ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱤᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱭᱳ ᱟᱲᱟᱝ ᱛᱮ ᱥᱮᱪᱮᱫ ᱞᱟᱹᱜᱤᱫ ᱯᱮᱭᱟ ᱥᱠᱩᱞ ᱯᱩᱨᱩᱞᱤᱭᱟᱹ ᱡᱮᱞᱟ ᱨᱮ ᱩᱰᱷᱟᱹᱣ ᱥᱟᱹᱜᱩᱱ ᱮᱱᱟ᱾ ᱞᱟᱸᱫᱩᱲ ᱧᱩᱨ ᱟᱠᱟᱱ ᱠᱟᱞᱤᱜᱚᱛᱤ ᱦᱳᱥᱴᱮᱞ ᱨᱮᱱ ᱠᱩᱲᱤ ᱜᱤᱫᱽᱨᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱮ ᱱᱟᱣᱟ ᱦᱳᱥᱴᱮᱞ ᱠᱚ ᱧᱟᱢ ᱠᱮᱫᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱞᱮᱫᱟ, "ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾" ᱮᱱᱛᱮ ᱡᱟᱱᱟᱢ ᱟᱭᱳ ᱡᱟᱦᱟᱸ ᱛᱤᱱᱟᱹᱜ ᱮ ᱨᱮᱸᱜᱮᱡᱚᱜ ᱨᱮᱦᱚᱸ ᱟᱭᱤᱡ ᱜᱤᱫᱽᱨᱟᱹ ᱫᱚ ᱡᱚᱛᱚᱱ ᱡᱚᱜᱟᱣ ᱠᱟᱛᱮ ᱦᱟᱨᱟ ᱵᱩᱨᱩᱭᱮᱭᱟᱭ᱾ ᱮᱴᱟᱜ ᱟᱭᱳ ᱦᱚᱲ ᱫᱚ ᱱᱟᱦᱟᱜ ᱩᱱᱟᱹᱜ ᱫᱚ ᱵᱟᱭ ᱫᱟᱭᱟᱜᱼᱟ᱾ ᱡᱟᱱᱟᱢ ᱟᱭᱳ ᱴᱷᱮᱱ ᱜᱮ ᱯᱩᱭᱞᱩ ᱡᱟᱦᱟᱸ ᱨᱚᱲ ᱮ ᱥᱮᱬᱟᱭᱟ, ᱚᱱᱟ ᱜᱮ ᱩᱱᱤ ᱜᱤᱫᱽᱨᱟᱹᱣᱟᱜ ᱡᱟᱱᱟᱢ ᱟᱲᱟᱝ ᱢᱮᱱᱛᱮ ᱜᱚᱴᱟᱜᱼᱟ᱾ ᱚᱱᱟᱛᱮ ᱡᱟᱱᱟᱢ ᱟᱲᱟᱝ ᱛᱮᱜᱮ ᱢᱚᱱᱮ ᱨᱮᱱᱟᱜ ᱵᱷᱟᱵᱽ ᱠᱚ ᱡᱚᱛᱷᱟᱛ ᱥᱟᱺᱦᱤᱡ ᱞᱟᱹᱭ ᱥᱚᱫᱚᱨᱚᱜᱼᱟ᱾ ᱮᱸᱰᱮᱠᱷᱟᱱ ᱜᱮ ᱡᱟᱱᱟᱢ ᱟᱲᱟᱝ ᱛᱮᱜᱮ ᱚᱞᱚᱜ ᱯᱚᱲᱦᱚᱱ ᱥᱤᱠᱷᱱᱟᱹᱛ ᱫᱚ ᱡᱚᱛᱷᱟᱛ ᱥᱟᱺᱦᱤᱡ ᱦᱩᱭᱩᱜᱼᱟ ᱢᱮᱱᱛᱮ ᱫᱷᱟᱹᱨᱛᱤ ᱡᱟᱠᱟᱛ ᱯᱟᱹᱨᱥᱤ ᱥᱟᱬᱮᱥᱤᱭᱟᱹ ᱠᱚ ᱦᱮᱸ ᱥᱟᱹᱨᱤ ᱠᱟᱣᱫᱟ᱾ ᱚᱱᱟᱛᱮ ᱡᱟᱱᱟᱢ ᱨᱚᱲ ᱛᱮ ᱚᱞᱚᱜ ᱯᱚᱲᱦᱚᱱ ᱟᱹᱰᱤ ᱜᱮ ᱡᱟᱹᱨᱩᱲᱟ᱾ ᱱᱚᱣᱟ ᱠᱟᱛᱷᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱚᱱᱛᱚᱨ ᱨᱮ ᱟᱹᱰᱤ ᱜᱟᱹᱦᱤᱨ ᱥᱟᱞᱟᱜ ᱮ ᱟᱸᱜᱚᱪ ᱧᱟᱢ ᱞᱮᱫᱟ᱾ ᱚᱱᱟ ᱰᱟᱦᱟᱨ ᱫᱤᱥᱟᱹ ᱠᱟᱛᱮ ᱜᱮ ᱫᱤᱥᱚᱢ ᱨᱮᱱ ᱛᱟᱢᱟᱢ ᱢᱟᱹᱱᱢᱤ ᱠᱚ ᱟᱭᱳ ᱟᱲᱟᱝ ᱛᱮ ᱥᱤᱠᱷᱱᱟᱹᱛ ᱞᱟᱹᱜᱤᱫ ᱠᱚ ᱞᱟᱦᱟ ᱦᱤᱡᱩᱜ ᱠᱟᱱᱟ᱾ ᱴᱷᱤᱠ ᱚᱱᱠᱟ ᱜᱮ ᱯᱟᱨᱚᱢᱮᱱ 16/2/2023 ᱵᱨᱤᱦᱚᱥᱯᱚᱛᱤᱵᱟᱨ ᱯᱚᱥᱪᱤᱢ ᱵᱚᱝᱜᱚ ᱯᱚᱱᱚᱛ ᱨᱮᱱᱟᱜ ᱯᱩᱨᱩᱞᱤᱭᱟᱹ ᱡᱮᱞᱟ ᱨᱮ ᱢᱮᱱᱟᱜ ᱥᱟᱛᱩᱲᱤ ᱢᱩᱞᱩᱠ ᱨᱮᱱᱟᱜ ᱯᱮᱭᱟ ᱥᱠᱩᱞ, ᱢᱮᱱᱫᱚ ᱴᱟᱲᱟᱵᱟᱲᱤ ᱠᱚᱵᱤ ᱥᱟᱨᱚᱫᱟ ᱯᱨᱚᱥᱟᱫᱽ ᱠᱤᱥᱠᱩ ᱦᱟᱭ ᱥᱠᱩᱞ, ᱠᱷᱟᱲᱵᱟᱲ ᱥᱟᱫᱷᱩ ᱨᱟᱢᱪᱟᱸᱫᱽ ᱢᱩᱨᱢᱩ ᱦᱟᱭ ᱥᱠᱩᱞ ᱟᱨ ᱠᱮᱥᱚᱨᱯᱩᱨ ᱠᱩᱥᱚᱞ ᱵᱟᱥᱠᱮ ᱟᱫᱚᱨᱥᱚ ᱦᱟᱭ ᱥᱠᱩᱞ, ᱟᱯᱱᱟᱨᱟᱜ ᱟᱭᱳ ᱟᱲᱟᱝ ᱛᱮ ᱥᱮᱪᱮᱫᱚᱜ ᱞᱟᱜᱟᱫ ᱥᱠᱩᱞ ᱨᱮᱱᱟᱜ ᱚᱲᱟᱜ ᱩᱰᱷᱟᱹᱣ ᱥᱟᱹᱨᱤᱭᱮᱱᱟ᱾ ᱯᱚᱥᱪᱤᱢ ᱵᱚᱝᱜᱚ ᱨᱮᱱ CM ᱢᱟᱱᱚᱛᱟᱱᱤ ᱢᱚᱢᱚᱛᱟ ᱵᱚᱱᱫᱳᱯᱟᱫᱽᱫᱷᱟᱭ ᱯᱩᱨᱩᱞᱤᱭᱟᱹ ᱥᱮᱴᱮᱨ ᱠᱟᱛᱮ ᱱᱚᱣᱟ ᱯᱮᱭᱟ ᱥᱠᱩᱞ ᱫᱚᱭ ᱩᱰᱷᱟᱹᱣ ᱥᱟᱹᱨᱤ ᱠᱮᱫᱟ᱾ ᱱᱤᱛ ᱡᱟᱦᱟᱸ ᱵᱚᱱ ᱧᱮᱞ ᱧᱟᱢ ᱮᱫᱟ, ᱚᱱᱟ ᱫᱚ ᱠᱮᱥᱚᱨᱯᱩᱨ ᱠᱩᱥᱚᱞ ᱵᱟᱥᱠᱮ ᱟᱫᱚᱨᱥᱚ ᱦᱟᱭ ᱥᱠᱩᱞ᱾ ᱢᱟᱱᱚᱛᱟᱱᱤ CM Purulia ᱠᱷᱚᱱᱮ ᱩᱰᱷᱟᱹᱣ ᱠᱮᱫᱟ, ᱢᱮᱱᱠᱷᱟᱱ ᱚᱱᱟ ᱥᱠᱩᱞ ᱰᱤᱸᱰᱷᱟᱹ ᱨᱮᱫᱚ ᱠᱩᱥᱚᱞ ᱵᱟᱥᱠᱮ ᱨᱮᱱ ᱚᱲᱟᱜ ᱮᱨᱟᱭ ᱩᱰᱷᱟᱹᱣ ᱥᱟᱹᱨᱤ ᱠᱮᱫᱟ᱾ ᱧᱩᱛᱩᱢ ᱫᱚ ᱢᱟᱱᱚᱛᱟᱱᱤ ᱦᱤᱨᱟᱢᱚᱱᱤ ᱵᱟᱥᱠᱮ᱾ ᱚᱱᱟ ᱥᱟᱶᱛᱮ ᱥᱮᱴᱮᱨ ᱠᱤᱱ ᱛᱟᱦᱮᱸ ᱠᱟᱱᱟ ᱟᱡ ᱨᱮᱱ ᱦᱚᱯᱚᱱ ᱟᱨ ᱦᱚᱯᱚᱱ ᱠᱤᱢᱤᱱ᱾ ᱦᱚᱯᱚᱱ ᱫᱚ ᱢᱟᱨᱥᱟᱞ ᱵᱟᱥᱠᱮ, ᱦᱚᱯᱚᱱ ᱠᱤᱢᱤᱱ ᱥᱚᱨᱢᱤᱞᱟ ᱵᱟᱥᱠᱮ᱾ ᱚᱱᱟ ᱥᱟᱶᱛᱮ ᱥᱮᱴᱮᱨᱮ ᱛᱟᱦᱮᱸ ᱠᱟᱱᱟᱭ ᱟᱥᱮᱠᱟ ᱨᱮᱱ ᱠᱟᱹᱢᱤᱭᱟᱹ ᱢᱟᱱᱚᱛᱟᱱ ᱞᱚᱠᱠᱷᱤᱨᱟᱢ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ, ᱛᱮᱞᱠᱩᱯᱤ ᱵᱟᱨᱱᱤ ᱥᱚᱢᱤᱛᱤ ᱨᱮᱱ ᱯᱨᱮᱥᱤᱰᱮᱱᱴ ᱢᱟᱱᱚᱛᱟᱱ ᱵᱩᱫᱽᱫᱷᱮᱥᱥᱚᱨ ᱴᱩᱰᱩ, ᱚᱱᱟ ᱥᱟᱶᱛᱮ ᱚᱱᱟ ᱥᱠᱩᱞ ᱨᱮᱱ ᱢᱟᱪᱮᱛ, ᱯᱟᱹᱴᱷᱩᱣᱟᱹ ᱵᱟᱹᱵᱩ ᱢᱟᱹᱭ ᱛᱟᱠᱚ, ᱟᱠᱚᱨᱮᱱ ᱜᱟᱨᱡᱮᱱ ᱠᱚ ᱟᱨ ᱚᱱᱟ ᱥᱩᱨ ᱥᱩᱯᱩᱨ ᱟᱛᱳ ᱨᱮᱱ ᱢᱟᱹᱡᱷᱤ ᱵᱟ ᱢᱟᱹᱡᱷᱤ ᱦᱚᱯᱚᱱ ᱠᱚ᱾ ᱫᱮᱞᱟ, ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱯᱩᱨᱩᱞᱤᱭᱟ ᱥᱟᱹᱛᱩᱰᱤ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ ᱱᱤᱛᱚᱜ ᱫᱚ ᱠᱩᱥᱚᱞ ᱵᱟᱥᱠᱮ ᱟᱫᱚᱨᱥᱚ ᱵᱤᱨᱫᱟᱹᱜᱟᱲ ᱨᱮᱱ ᱟᱪᱮᱫ ᱠᱚ ᱡᱟᱸᱜᱟ ᱫᱟᱜ ᱟᱛᱮ ᱠᱩᱥᱚᱞ ᱵᱟᱥᱠᱮ ᱨᱮᱱ ᱯᱚᱨᱤᱵᱟᱨ ᱦᱚᱲ ᱠᱚ ᱟᱛᱟᱝ ᱫᱟᱨᱟᱢ ᱠᱚᱣᱟ᱾ ᱱᱤᱛᱚᱜ ᱫᱚ ᱡᱟᱸᱜᱟ ᱫᱟᱜ ᱠᱟᱛᱮ ᱵᱚᱱ ᱟᱛᱟᱝ ᱫᱟᱨᱟᱢ ᱠᱟᱱᱟ ᱵᱚᱸᱜᱟ ᱛᱟᱞᱟ ᱟᱠᱟᱱ ᱠᱩᱥᱚᱞ ᱵᱟᱥᱠᱮ ᱜᱚᱢᱠᱮ ᱨᱮᱱ ᱚᱲᱟᱜ ᱜᱚᱢᱠᱮ ᱦᱤᱨᱟᱢᱚᱱᱤ ᱵᱟᱥᱠᱮ᱾ ᱟᱹᱰᱤ ᱜᱚᱨᱚᱵᱽ ᱨᱮᱭᱟᱜ ᱠᱟᱛᱷᱟ, ᱡᱟᱦᱟᱸ ᱠᱩᱥᱚᱞ ᱵᱟᱥᱠᱮ ᱧᱩᱛᱩᱢ ᱛᱮ ᱵᱤᱨᱫᱟᱹᱜᱟᱲ ᱵᱚ ᱩᱪᱷᱟᱹᱱ ᱟᱠᱟᱫᱟ, ᱩᱱᱤᱭᱟᱜ ᱧᱩᱛᱩᱢ ᱛᱮᱵᱚ ᱵᱮᱱᱟᱣ ᱨᱟᱠᱟᱵ ᱟᱠᱟᱫᱟ᱾ ᱩᱱᱤ ᱟᱹᱰᱤ ᱢᱚᱦᱚᱛᱟᱱ ᱜᱚᱢᱠᱮ ᱨᱮᱱ ᱚᱲᱟᱜ ᱦᱚᱲ ᱠᱚ ᱛᱮᱦᱮᱧ ᱩᱰᱷᱟᱹᱣ ᱨᱮᱭᱟᱜ ᱠᱟᱹᱢᱤ ᱦᱚᱨᱟ ᱨᱮᱵᱚᱱ ᱧᱟᱢ ᱟᱠᱟᱫ ᱠᱚᱣᱟ᱾ ᱚᱱᱟᱛᱮ ᱟᱵᱚ ᱯᱟᱦᱴᱟ ᱠᱷᱚᱱ ᱜᱚᱢᱠᱮ ᱨᱮᱱ ᱦᱚᱯᱚᱱ ᱢᱟᱨᱥᱟᱞ ᱵᱟᱥᱠᱮ ᱵᱚᱱ ᱡᱟᱸᱜᱟ ᱫᱟᱜ ᱠᱟᱛᱮ ᱵᱚ ᱟᱛᱟᱝ ᱫᱟᱨᱟᱢᱮ ᱠᱟᱱᱟ᱾ ᱥᱞᱳᱜᱟᱱ ᱫᱚ ᱢᱮᱱ ᱛᱟᱵᱚᱱ ᱯᱮ᱾ ᱡᱟᱸᱜᱟ ᱫᱟᱜ ᱥᱟᱶ ᱟᱛᱟᱝ ᱫᱟᱨᱟᱢ ᱥᱚᱸᱜᱮ ᱥᱚᱸᱜᱮ ᱥᱞᱳᱜᱟᱱ ᱫᱚ ᱵᱟᱠᱷᱮᱲ ᱤᱫᱤ ᱛᱟᱵᱚᱱ ᱯᱮ᱾ ᱥᱟᱠᱩᱱᱤ ᱵᱟᱥᱠᱮ᱾ ᱱᱚᱣᱟ ᱛᱟᱞᱟᱨᱮ ᱠᱩᱥᱚᱞ ᱵᱟᱥᱠᱮ ᱠᱤᱢᱤᱱ ᱥᱨᱟᱵᱚᱱᱤ ᱵᱟᱥᱠᱮ ᱵᱚᱱ ᱟᱛᱟᱝ ᱫᱟᱨᱟᱢᱮ ᱠᱟᱱᱟ᱾ ᱯᱟᱹᱨᱥᱤ ᱫᱩᱞᱟᱹᱲᱤᱭᱟᱹ ᱢᱟᱱᱚᱛᱟᱱ ᱠᱩᱥᱚᱞ ᱵᱟᱥᱠᱮ ᱜᱚᱢᱠᱮ ᱨᱮᱱ ᱚᱲᱟᱜ ᱜᱚᱢᱠᱮ ᱢᱟᱱᱚᱛᱟᱱᱤ ᱦᱤᱨᱟᱹᱢᱚᱱᱤ ᱵᱟᱥᱠᱮ᱾ ᱛᱤ ᱛᱷᱟᱭᱚ ᱠᱟᱛᱮ ᱥᱟᱱᱟᱢ ᱦᱚᱲ ᱜᱮ ᱵᱟᱲᱟᱭ ᱛᱟᱵᱚᱱᱟ᱾ ᱛᱮᱦᱮᱧ ᱠᱩᱥᱚᱞ ᱵᱟᱥᱠᱮ ᱧᱩᱛᱩᱢ ᱛᱮ ᱡᱟᱦᱟᱸ ᱵᱤᱨᱫᱟᱹᱜᱟᱲ ᱱᱚᱰᱮ ᱵᱚᱱ ᱵᱮᱱᱟᱣ ᱮᱫᱟ, ᱚᱱᱟ ᱵᱤᱨᱫᱟᱹᱜᱟᱲ ᱵᱚ ᱩᱰᱷᱟᱹᱣ ᱠᱮᱫᱟ, ᱩᱰᱷᱟᱹᱣ ᱠᱮᱫᱟ ᱧᱩᱛᱩᱢᱟᱱ ᱥᱟᱶᱛᱟ ᱥᱩᱥᱟᱹᱨᱤᱭᱟᱹ, ᱯᱟᱹᱨᱥᱤ ᱫᱚᱨᱚᱫᱤᱭᱟᱹ, ᱵᱚᱸᱜᱟ ᱛᱟᱞᱟ ᱟᱠᱟᱱ ᱢᱟᱱᱚᱛᱟᱱ ᱠᱩᱥᱚᱞ ᱵᱟᱥᱠᱮ ᱨᱮᱱ ᱚᱲᱟᱜ ᱜᱚᱢᱠᱮ ᱦᱤᱨᱟᱹᱢᱚᱱᱤ ᱵᱟᱥᱠᱮ᱾ ᱵᱟᱥᱠᱮ ᱨᱮᱱ ᱚᱲᱟᱜ ᱜᱚᱢᱠᱮ ᱟᱵᱚ ᱥᱠᱩᱞ ᱨᱮᱱ ᱡᱟᱦᱟᱸᱭ TIC ᱠᱟᱱᱟᱭ, ᱩᱱᱤ ᱢᱟᱱᱚᱛᱟᱱ ᱠᱩᱥᱚᱞ ᱵᱟᱥᱠᱮᱣᱟᱜ ᱢᱩᱴᱷᱟᱹᱱ ᱱᱚᱰᱮ ᱪᱟᱞ ᱟᱭᱟᱭ, ᱪᱟᱞ ᱠᱟᱛᱮ ᱱᱚᱰᱮ ᱱᱤᱛᱚᱜ ᱵᱚᱱ ᱫᱚᱦᱚᱭᱟ ᱟᱨ ᱩᱱᱤ ᱠᱩᱥᱚᱞ ᱵᱟᱥᱠᱮᱭᱟᱜ ᱢᱩᱴᱷᱟᱹᱱ ᱨᱮ ᱟᱵᱚ ᱵᱟᱦᱟ ᱢᱟᱞᱟ ᱵᱚᱱ ᱟᱨᱟᱣᱟ᱾ ᱱᱤᱛᱚᱜ ᱫᱚ ᱢᱩᱴᱷᱟᱹᱱ ᱪᱟᱞ ᱚᱠᱛᱚ, ᱢᱩᱴᱷᱟᱹᱱ ᱮ ᱪᱟᱞ ᱮᱫᱟ ᱠᱩᱥᱚᱞ ᱵᱟᱥᱠᱮ ᱨᱮᱱ ᱚᱲᱟᱜ ᱜᱚᱢᱠᱮ ᱢᱟᱱᱚᱛᱟᱱ ᱦᱤᱨᱟᱹᱢᱚᱱᱤ ᱵᱟᱥᱠᱮ ᱪᱟᱞᱟᱭ ᱠᱟᱱᱟᱭ᱾ ᱟᱨ ᱱᱚᱣᱟ ᱠᱮᱥᱚᱨᱯᱩᱨ ᱠᱩᱥᱚᱞ ᱵᱟᱥᱠᱮ ᱟᱫᱚᱨᱥᱚ ᱥᱟᱱᱛᱟᱞᱤ ᱵᱷᱟᱥᱟ ᱢᱟᱫᱽᱫᱷᱚᱢ ᱨᱮᱱ ᱡᱟᱦᱟᱸ ᱦᱟᱭ ᱥᱠᱩᱞ ᱨᱮᱱ TIC Prasanta ᱢᱟᱱᱰᱤ ᱦᱟᱸᱥᱫᱟ, ᱯᱨᱚᱥᱟᱱᱛᱚ ᱦᱟᱸᱥᱫᱟ ᱜᱚᱢᱠᱮ᱾ ᱦᱟᱹᱱᱤ ᱢᱟ, ᱦᱟᱹᱱᱤ ᱥᱠᱩᱞ ᱨᱤᱱᱤᱡ᱾ ᱟᱢ ᱱᱚᱛᱮ ᱢᱟ, ᱟᱢ ᱱᱚᱛᱮ ᱠᱚᱭ ᱢᱮ, ᱱᱚᱛᱮ ᱪᱷᱚᱵᱤ, ᱪᱷᱚᱵᱤ᱾ ᱚᱱᱟ ᱱᱚᱝᱠᱟ ᱪᱟᱞᱟᱣ ᱢᱮ, ᱱᱚᱝᱠᱟ ᱪᱟᱞᱟᱣ ᱢᱮ᱾ ᱪᱷᱚᱵᱤ ᱥᱟᱢᱟᱝ ᱢᱮ᱾ ᱦᱳᱭ᱾ ᱛᱤ ᱛᱷᱟᱭᱚ ᱛᱟᱵᱚᱱ ᱯᱮ᱾ ᱥᱞᱳᱜᱟᱱ ᱢᱮᱱ ᱯᱮ, ᱥᱞᱳᱜᱟᱱ ᱢᱮᱱ ᱯᱮ᱾ ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱠᱩᱥᱚᱞ ᱵᱟᱥᱠᱮ, ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱵᱟᱥᱠᱮ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱡᱟᱭᱡᱩᱜᱽ ᱡᱤᱭᱟᱹᱲ ᱛᱟᱦᱮᱱ ᱢᱮ᱾ ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱠᱩᱥᱚᱞ ᱵᱟᱥᱠᱮ ᱡᱟᱭᱡᱩᱜᱽ ᱡᱤᱭᱟᱹᱲ ᱛᱟᱦᱮᱱ ᱢᱮ᱾ ᱩᱱᱟᱹᱜ ᱫᱷᱟᱹᱵᱤᱡ ᱡᱟᱦᱟᱸ ᱛᱤᱱᱟᱹᱜ ᱱᱤᱛᱚᱜ ᱱᱤᱭᱟᱹ ᱚᱠᱛᱚ ᱨᱮ ᱤᱧᱟᱹᱜ ᱩᱭᱦᱟᱹᱨ ᱢᱮᱱᱟᱜᱼᱟ, ᱚᱱᱟ ᱠᱚ ᱠᱟᱹᱡ ᱤᱧ ᱞᱟᱹᱭ ᱤᱫᱤᱭᱮᱫᱼᱟ᱾ ᱤᱧ ᱵᱟᱵᱟ ᱫᱚ ᱢᱟᱨᱮᱱ ᱯᱚᱪᱷᱤᱢ ᱢᱮᱫᱤᱱᱯᱩᱨ, ᱱᱤᱛᱚᱜ ᱫᱚ ᱡᱷᱟᱲᱜᱨᱟᱢ ᱡᱮᱞᱟ ᱯᱟᱲᱟᱣ ᱟᱠᱟᱱᱟ᱾ ᱡᱷᱟᱲᱜᱨᱟᱢ ᱡᱮᱞᱟ ᱨᱮᱭᱟᱜ ᱜᱳᱯᱤᱵᱚᱞᱞᱚᱵᱷᱯᱩᱨ ᱵᱞᱚᱠ ᱨᱮᱭᱟᱜ ᱥᱳᱱᱟᱨᱢᱟᱨᱤ ᱟᱹᱛᱩ ᱛᱟᱞᱮ ᱫᱚ᱾ ᱥᱳᱱᱟᱨᱢᱟᱨᱤ ᱟᱹᱛᱩ ᱨᱮ ᱟᱞᱮ ᱵᱟᱥᱠᱮ ᱵᱟᱠᱷᱳᱞ ᱟᱯᱟᱛ, ᱤᱧ ᱜᱚᱲᱚᱢ ᱦᱟᱲᱟᱢᱟᱜ ᱧᱩᱛᱩᱢ ᱫᱚ ᱦᱩᱭᱩᱜ ᱠᱟᱱ ᱛᱟᱭᱟ ᱢᱟᱭᱥᱟ ᱵᱟᱥᱠᱮ, ᱟᱨ ᱜᱚᱲᱚᱢ ᱵᱩᱰᱷᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱯᱟᱨᱚ᱾ ᱛᱚ ᱱᱩᱠᱤᱱᱟᱜ ᱚᱲᱟᱜ ᱨᱮᱜᱮ ᱡᱷᱚᱛᱚ ᱠᱷᱚᱱ ᱞᱟᱹᱴᱩ ᱦᱚᱯᱚᱱ ᱫᱚ ᱤᱧ ᱵᱟ ᱥᱮ ᱠᱩᱥᱚᱞ ᱵᱟᱥᱠᱮ ᱫᱚ᱾ ᱩᱱᱠᱩ ᱫᱚ ᱡᱷᱚᱛᱚ ᱛᱮ ᱵᱟᱨ ᱵᱚᱭᱦᱟ ᱟᱨ ᱵᱟᱨ ᱵᱚᱭᱦᱟ ᱠᱩᱲᱤ᱾ ᱤᱧ ᱵᱟᱵᱟ ᱫᱚ ᱡᱷᱚᱛᱚ ᱠᱷᱚᱱᱟᱜ ᱮ ᱢᱟᱨᱟᱝᱟ᱾ ᱚᱱᱟ ᱛᱟᱭᱱᱚᱢ ᱫᱚ ᱤᱧ ᱢᱤᱫ ᱦᱟᱛᱚᱢ, ᱤᱱᱟᱹ ᱛᱟᱭᱱᱚᱢ ᱫᱚ ᱤᱧ ᱠᱟᱠᱟ, ᱟᱨ ᱤᱱᱟᱹ ᱛᱟᱭᱱᱚᱢ ᱫᱚ ᱤᱧ ᱦᱟᱛᱚᱢ᱾ ᱛᱚ ᱱᱩᱠᱩ ᱯᱩᱱ ᱦᱚᱲ ᱠᱚ ᱛᱟᱦᱮᱸ ᱠᱟᱱᱟ᱾ ᱱᱚᱰᱮ ᱵᱚᱱ ᱦᱮᱡ ᱥᱮᱴᱮᱨ ᱟᱠᱟᱱᱟ ᱛᱮᱦᱮᱧ, ᱡᱟᱦᱟᱸ ᱫᱚ ᱢᱮᱱ ᱜᱟᱱᱚᱜᱼᱟ ᱮᱠᱫᱚᱢ ᱜᱮ ᱥᱟᱱᱛᱟᱲᱤ ᱢᱤᱰᱤᱭᱟᱢ ᱛᱮ ᱡᱟᱦᱟᱸ ᱥᱠᱩᱞ ᱠᱚ ᱯᱟᱲᱦᱟᱣ ᱪᱟᱞᱟᱜ ᱠᱟᱱᱟ, ᱚᱱᱟ ᱥᱟᱱᱛᱟᱲᱤ ᱢᱤᱰᱤᱭᱟᱢ ᱥᱠᱩᱞ ᱠᱚᱣᱟᱜ ᱛᱮᱦᱮᱧ ᱢᱤᱫ ᱩᱰᱷᱟᱹᱣ ᱥᱟᱹᱨᱤ ᱦᱩᱭᱮᱱᱟ, ᱡᱟᱦᱟᱸ ᱫᱚ ᱢᱮᱱ ᱜᱟᱱᱚᱜᱼᱟ ᱠᱮᱥᱚᱨᱯᱩᱨ ᱠᱩᱥᱚᱞ ᱵᱟᱥᱠᱮ ᱟᱫᱚᱨᱥᱚ ᱦᱟᱭ ᱥᱠᱩᱞ᱾ ᱚᱸᱰᱮ ᱢᱟᱱᱚᱛᱟᱱ ᱜᱚᱢᱠᱮ ᱠᱚᱵᱚᱱ ᱧᱟᱢ ᱠᱟᱜ ᱠᱚᱣᱟ᱾ ᱱᱚᱰᱮ ᱡᱟᱦᱟᱸᱭ ᱢᱮᱱ ᱜᱟᱱᱚᱜᱼᱟ ᱠᱩᱥᱚᱞ ᱵᱟᱥᱠᱮ, ᱩᱱᱤ ᱨᱮᱱ ᱜᱮ ᱦᱚᱯᱚᱱ ᱢᱮᱱᱟᱭᱟ, ᱩᱱᱤ ᱠᱟᱹᱴᱤᱡ ᱵᱚᱱ ᱠᱩᱞᱤᱭᱮᱭᱟ, ᱢᱟᱨᱥᱟᱞ ᱵᱟᱥᱠᱮ᱾ ᱜᱚᱢᱠᱮ, ᱱᱚᱜᱼᱚᱭ ᱡᱮ ᱛᱮᱦᱮᱧ ᱡᱟᱦᱟᱸ ᱥᱠᱩᱞ ᱩᱰᱷᱟᱹᱣ ᱥᱟᱹᱨᱤ ᱦᱩᱭᱮᱱᱟ, ᱱᱚᱣᱟ ᱥᱠᱩᱞ ᱨᱮ ᱢᱟᱱᱮ ᱚᱵᱚᱫᱟᱱ ᱫᱚ ᱛᱤᱱᱟᱹᱜ, ᱚᱠᱚᱭ ᱠᱚᱣᱟᱜ ᱚᱵᱚᱫᱟᱱ ᱢᱮᱱᱟᱜᱼᱟ, ᱡᱩᱫᱤ ᱠᱟᱹᱴᱤᱡ ᱮᱢ ᱞᱟᱹᱭ ᱫᱟᱲᱮᱭᱟᱜ ᱠᱷᱟᱱ? ᱱᱚᱣᱟ ᱫᱚ ᱤᱧ ᱟᱹᱯᱩᱧᱟᱜ ᱧᱩᱛᱩᱢ ᱛᱮ ᱱᱚᱣᱟ ᱥᱠᱩᱞ ᱫᱚ ᱛᱷᱟᱯᱚᱱ ᱟᱠᱟᱱ ᱛᱟᱦᱮᱸᱫ᱾ ᱛᱚ ᱞᱟᱦᱟ ᱫᱚ ᱱᱚᱣᱟ ᱫᱚ ᱡᱩᱱᱤᱭᱟᱨ ᱦᱟᱭ ᱥᱠᱩᱞ ᱛᱟᱦᱮᱸ ᱠᱟᱱᱟ, ᱱᱤᱛᱚᱜ ᱫᱚ ᱦᱟᱸᱜ ᱦᱟᱭ ᱥᱠᱩᱞ ᱟᱠᱟᱱ ᱛᱟᱵᱚᱱᱟ᱾ ᱛᱚ ᱱᱚᱣᱟ ᱨᱮᱫᱚ ᱤᱧ ᱫᱚᱧ ᱢᱚᱱᱮᱭᱟ ᱡᱟᱦᱟᱸ ᱛᱤᱱᱟᱹᱜ ᱯᱟᱹᱨᱥᱤ ᱞᱟᱲᱟᱣᱱᱟ ᱨᱮᱱ ᱡᱟᱦᱟᱸ ᱛᱤᱱᱟᱹᱜ ᱜᱮ ᱞᱟᱹᱣᱲᱤᱭᱟᱹ ᱠᱚ ᱛᱟᱦᱮᱸ ᱠᱟᱱᱟ ᱟᱨ ᱟᱹᱭᱩᱨᱤᱭᱟᱹ ᱠᱚ ᱛᱟᱦᱮᱸ ᱠᱟᱱᱟ, ᱩᱱᱠᱩᱣᱟᱜ ᱜᱮ ᱟᱹᱰᱤ ᱢᱟᱨᱟᱝ ᱚᱵᱚᱫᱟᱱ ᱢᱮᱱᱟᱜᱼᱟ᱾ ᱟᱨ ᱱᱚᱣᱟ ᱠᱚᱛᱮ ᱫᱚ ᱟᱹᱰᱤᱜᱟᱱ ᱟᱭᱢᱟ ᱜᱟᱱ ᱥᱚᱝᱜᱚᱴᱷᱚᱱ ᱦᱚᱸ ᱛᱟᱦᱮᱸ ᱠᱟᱱᱟ, ᱡᱷᱚᱛᱚ ᱦᱚᱲᱟᱜ ᱧᱩᱛᱩᱢ ᱫᱚ ᱵᱟᱹᱧ ᱞᱟᱹᱭ ᱥᱟᱹᱨᱤᱭᱮᱜᱼᱟ ᱱᱤᱛᱚᱜ ᱫᱚ ᱱᱟᱦᱟᱜ, ᱡᱷᱚᱛᱚ ᱦᱚᱲᱟᱜ ᱜᱮ ᱱᱟᱦᱟᱜ ᱠᱚᱢ ᱵᱮᱥᱤ ᱡᱷᱚᱛᱚ ᱦᱚᱲᱟᱜ ᱜᱮ ᱮᱱᱮᱢ ᱫᱚ ᱛᱟᱦᱮᱸ ᱠᱟᱱ ᱜᱮᱭᱟ᱾ ᱛᱚ ᱞᱟᱹᱭ ᱜᱟᱱᱚᱜᱼᱟ ᱥᱮᱢᱞᱮᱫᱟᱜ ᱫᱚ ᱟᱹᱰᱤ ᱢᱟᱨᱟᱝ ᱮᱱᱮᱢ ᱛᱟᱦᱮᱸ ᱠᱟᱱᱟ ᱚᱱᱟ ᱠᱚ ᱢᱩᱫᱽᱨᱮ᱾ ᱛᱚ ᱟᱨᱦᱚᱸ ᱮᱴᱟᱜ ᱟᱭᱢᱟ ᱦᱚᱲᱟᱜ, ᱟᱭᱢᱟ ᱫᱤᱥᱩᱣᱟᱜ ᱱᱚᱣᱟ ᱨᱮ ᱮᱱᱮᱢ ᱛᱟᱦᱮᱸ ᱠᱟᱱᱟ᱾ ᱟᱨ ᱟᱪᱪᱷᱟ ᱜᱚᱢᱠᱮ, ᱱᱚᱜᱼᱚᱭ ᱡᱮᱢ ᱞᱟᱹᱭᱮᱜᱼᱟ ᱟᱭᱢᱟ ᱦᱚᱲᱟᱜ ᱜᱮ ᱮᱱᱮᱢ ᱠᱚ ᱢᱮᱱᱟᱜᱼᱟ, ᱟᱯᱮ ᱛᱚ, ᱟᱢ ᱛᱚ ᱚᱱᱟ ᱵᱚᱝᱥᱚ ᱨᱮᱱ ᱦᱚᱲ ᱠᱟᱱ ᱜᱮᱭᱟᱢ ᱥᱮ ᱩᱱᱤᱭᱤᱡ ᱦᱚᱯᱚᱱ ᱠᱟᱱᱟᱢ, ᱟᱢ ᱱᱤᱛᱚᱜ ᱪᱮᱫ ᱞᱮᱠᱟᱢ ᱵᱩᱡᱷᱟᱹᱣᱮᱜᱼᱟ ᱡᱮ ᱵᱟᱵᱟᱣᱟᱜ ᱧᱩᱛᱩᱢ ᱛᱮ ᱦᱩᱭᱩᱜ ᱠᱟᱱᱟ ᱢᱤᱫᱴᱮᱱ ᱥᱠᱩᱞ, ᱟᱢ ᱪᱮᱫ ᱞᱮᱠᱟᱢ ᱵᱩᱡᱷᱟᱹᱣᱮᱜᱼᱟ? ᱥᱟᱹᱨᱤ ᱠᱟᱛᱷᱟ ᱞᱟᱹᱭ ᱛᱮᱫᱚ ᱟᱹᱰᱤ ᱢᱚᱱᱮ ᱨᱮᱫᱚ ᱟᱹᱰᱤ ᱨᱟᱹᱥᱠᱟᱹ ᱜᱤᱧ ᱟᱹᱭᱠᱟᱹᱣᱮᱜᱼᱟ᱾ ᱪᱮᱫᱟᱜ ᱥᱮ ᱵᱟᱝᱟ, ᱚᱱᱠᱟᱱ ᱦᱚᱲ ᱠᱚ ᱡᱟᱦᱟᱸᱭ ᱠᱚ ᱟᱠᱚᱣᱟᱜ ᱫᱟᱢᱟᱱ ᱚᱠᱛᱚ ᱠᱚ ᱮᱢ ᱟᱠᱟᱫᱼᱟ ᱟᱵᱚᱣᱟᱜ ᱯᱟᱹᱨᱥᱤ ᱞᱟᱲᱟᱣᱱᱟ ᱨᱮ, ᱟᱵᱚᱣᱟᱜ ᱡᱟᱹᱛᱤ ᱩᱛᱱᱟᱹᱣ ᱨᱮ, ᱩᱱᱠᱩ ᱡᱮ ᱵᱚ ᱩᱭᱦᱟᱹᱨ ᱧᱟᱢ ᱫᱟᱲᱮ ᱟᱠᱟᱫ ᱠᱚᱛᱮ ᱩᱱᱠᱩᱣᱟᱜ ᱧᱩᱛᱩᱢ ᱛᱮ ᱥᱠᱩᱞ ᱠᱚᱵᱚ ᱛᱷᱟᱯᱚᱱᱮᱜᱼᱟ, ᱩᱱᱠᱩᱣᱟᱜ ᱡᱟᱦᱟᱸ ᱫᱤᱥ ᱦᱩᱫᱤᱥ ᱚᱱᱟ ᱠᱚ ᱫᱟᱨᱟᱭ ᱠᱟᱱ ᱫᱤᱱ ᱨᱮ ᱯᱟᱹᱴᱷᱩᱣᱟᱹ ᱠᱚᱣᱟᱜ, ᱟᱵᱚᱨᱮᱱ ᱦᱩᱰᱤᱧ ᱦᱩᱰᱤᱧ ᱡᱟᱦᱟᱸ ᱛᱤᱱᱟᱹᱜ ᱥᱟᱱᱛᱟᱲᱤ ᱢᱤᱰᱤᱭᱟᱢ ᱠᱚᱨᱮᱱ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱛᱟᱞᱟᱨᱮ ᱮᱢ ᱜᱟᱱᱚᱜᱼᱟ᱾ ᱱᱚᱣᱟ ᱛᱚ ᱟᱹᱰᱤ ᱢᱟᱨᱟᱝ ᱜᱮ ᱢᱤᱫᱴᱟᱝ ᱞᱟᱹᱭ ᱜᱟᱱᱚᱜᱼᱟ ᱡᱮ ᱟᱵᱚᱣᱟᱜ ᱥᱮ ᱱᱤᱛᱚᱜ ᱡᱟᱦᱟᱸᱭ ᱠᱚ ᱠᱟᱹᱢᱤ ᱠᱟᱱᱟ ᱠᱚ ᱱᱚᱣᱟ ᱠᱚ, ᱟᱵᱚᱣᱟᱜ ᱥᱮᱪᱮᱫ ᱠᱚ ᱟᱛᱮᱫ, ᱥᱮᱪᱮᱫ ᱵᱟᱠᱷᱨᱟ ᱛᱮ, ᱩᱱᱠᱩᱣᱟᱜ ᱦᱚᱸ ᱟᱹᱰᱤ ᱢᱟᱨᱟᱝ ᱱᱚᱣᱟ ᱨᱮᱫᱚ ᱤᱧ ᱫᱚ ᱢᱚᱱᱮᱭᱟ ᱡᱮ ᱟᱹᱰᱤ ᱢᱟᱨᱟᱝ ᱮᱱᱮᱢ ᱢᱮᱱᱟᱜ ᱛᱟᱠᱚᱣᱟ, ᱡᱟᱦᱟᱸ ᱞᱮᱠᱟᱛᱮ ᱩᱱᱠᱩ ᱡᱟᱦᱟᱸᱭ ᱢᱟᱨᱮᱱ ᱦᱟᱯᱲᱟᱢ ᱠᱚ ᱥᱮ ᱡᱟᱦᱟᱸᱭ ᱠᱚᱣᱟᱜ ᱫᱤᱥ ᱦᱩᱫᱤᱥ ᱛᱮ ᱛᱮᱦᱮᱧ ᱟᱵᱚᱣᱟᱜ ᱥᱟᱶᱛᱟ ᱞᱟᱦᱟ ᱤᱫᱤᱜ ᱠᱟᱱᱟ, ᱩᱱᱠᱩ ᱵᱚ ᱩᱭᱦᱟᱹᱨ ᱧᱟᱢᱮᱫ ᱠᱚᱣᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱱᱤᱭᱟᱹ ᱥᱠᱩᱞ ᱨᱮᱱ ᱜᱮ ᱢᱟᱪᱮᱫ ᱢᱮᱱᱟᱭᱟ, TIC, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱡᱮ ᱱᱚᱰᱮᱱᱟᱜ ᱥᱠᱩᱞ ᱛᱮᱦᱮᱧ ᱩᱰᱷᱟᱹᱣ ᱥᱟᱹᱨᱤᱭᱮᱱᱟ, ᱱᱚᱰᱮ ᱫᱚ ᱛᱤᱱᱟᱹᱜ ᱜᱟᱱ ᱜᱤᱫᱟᱹᱨ ᱢᱮᱱᱟᱜ ᱠᱚ ᱛᱟᱵᱚᱱᱟ? ᱱᱚᱰᱮ ᱫᱚ 5 ᱪᱟᱱᱟᱪ ᱠᱷᱚᱱᱟᱜ 10 ᱪᱟᱱᱟᱪ ᱦᱟᱹᱵᱤᱡ ᱱᱤᱛ ᱚᱠᱛᱚ 101 ᱜᱤᱫᱽᱨᱟᱹ ᱢᱮᱱᱟᱜ ᱠᱚᱣᱟ᱾ ᱟᱪᱪᱷᱟ, ᱱᱚᱰᱮ ᱴᱤᱪᱟᱨ ᱫᱚ, ᱢᱟᱪᱮᱫ ᱛᱤᱱᱟᱹᱜ ᱢᱮᱱᱟᱜ ᱠᱚ ᱛᱟᱵᱚᱱᱟ? ᱢᱟᱪᱮᱫ ᱫᱚ ᱥᱚᱨᱠᱟᱨᱤ ᱵᱷᱟᱵᱽ ᱞᱮᱠᱟ ᱛᱮᱫᱚ ᱢᱚᱬᱮ ᱜᱚᱴᱟᱝ ᱢᱮᱱᱟᱜ ᱞᱮᱭᱟ᱾ ᱛᱚᱵᱮ ᱚᱱᱟ ᱪᱷᱟᱲᱟ ᱡᱟᱦᱟᱸ ᱟᱞᱮ ᱢᱚᱬᱮ ᱜᱚᱴᱟᱝ ᱢᱮᱱᱟᱜ ᱞᱮᱭᱟ, ᱥᱟᱱᱟᱢ ᱠᱚᱜᱮ ᱯᱮᱨᱟ ᱴᱤᱪᱟᱨ ᱠᱟᱱᱟᱞᱮ᱾ ᱚᱱᱟ ᱥᱟᱶᱛᱮ ᱱᱚᱣᱟ ᱥᱠᱩᱞ ᱱᱟᱯᱟᱭ ᱥᱟᱺᱦᱤᱡ ᱛᱮ ᱪᱟᱹᱞᱩ ᱞᱟᱹᱜᱤᱫ ᱛᱮ ᱟᱞᱮ ᱥᱟᱱᱟᱢ ᱜᱚᱢᱠᱮ ᱠᱚ ᱨᱚᱯᱚᱲ ᱜᱚᱴᱟ ᱠᱟᱛᱮᱫ ᱵᱷᱚᱞᱮᱱᱴᱤᱭᱟᱨ ᱴᱤᱪᱟᱨ ᱞᱮ ᱱᱤᱭᱳᱜᱽ ᱟᱠᱟᱫ ᱠᱚᱣᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱮᱱᱠᱷᱟᱱ ᱱᱚᱜᱼᱚᱭ ᱡᱮ ᱟᱯᱮ ᱯᱮ ᱱᱤᱭᱳᱜᱽ ᱟᱠᱟᱫ ᱠᱚᱣᱟ ᱥᱮ ᱱᱚᱝᱠᱟ ᱦᱩᱭ ᱟᱠᱟᱱᱟ, ᱟᱨᱦᱚᱸ ᱪᱤᱠᱟᱹᱛᱮ ᱟᱵᱚᱨᱮᱱ ᱴᱤᱪᱟᱨ ᱠᱚ ᱦᱩᱭᱩᱜᱼᱟ, ᱟᱨ ᱱᱚᱣᱟ ᱵᱟᱠᱷᱨᱟ ᱛᱮ ᱡᱩᱫᱤᱢ ᱞᱟᱹᱭ ᱫᱟᱲᱮᱭᱟᱜ ᱠᱷᱟᱱ ᱠᱟᱹᱴᱤᱡ ᱞᱟᱹᱭ ᱛᱟᱵᱚᱱ ᱢᱮ᱾ ᱟᱵᱚ ᱴᱤᱪᱟᱨ ᱫᱚ ᱡᱩᱫᱤ ᱟᱵᱚ ᱥᱚᱨᱠᱟᱨ ᱴᱷᱮᱱ ᱵᱚᱱ, ᱱᱚᱣᱟ ᱢᱤᱫᱴᱮᱱ ᱫᱟᱹᱵᱤ ᱢᱟ ᱢᱟᱲᱟᱝ ᱠᱷᱚᱱ ᱜᱮ ᱢᱮᱱᱟᱜᱼᱟ ᱡᱮ ᱥᱟᱱᱛᱟᱲᱤ ᱢᱤᱰᱤᱭᱟᱢ ᱛᱮ ᱴᱤᱪᱟᱨ ᱱᱤᱭᱳᱜᱽ ᱦᱩᱭᱩᱜ ᱢᱟ, ᱢᱮᱱᱠᱷᱟᱱ ᱱᱤᱛ ᱦᱟᱹᱵᱤᱡ ᱫᱚ ᱡᱩᱫᱤᱭᱳ ᱠᱤᱪᱷᱩ ᱠᱤᱪᱷᱩ ᱥᱠᱩᱞ ᱨᱮᱫᱚ ᱱᱤᱭᱳᱜᱽ ᱟᱠᱟᱫ ᱠᱚᱣᱟᱭ, ᱢᱮᱱᱠᱷᱟᱱ ᱱᱤᱛ ᱦᱟᱹᱵᱤᱡ ᱫᱚ ᱱᱚᱰᱮ ᱫᱚ ᱟᱹᱣᱨᱤ ᱠᱚ ᱱᱤᱭᱳᱜᱚᱜᱼᱟ᱾ ᱛᱚᱵᱮ ᱱᱚᱰᱮ ᱯᱮᱭᱟ ᱵᱷᱮᱠᱮᱱᱥᱤ ᱫᱚ ᱠᱨᱤᱭᱮᱴ ᱢᱮᱱᱟᱜᱼᱟ ᱱᱚᱣᱟ ᱥᱠᱩᱞ ᱨᱮ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱟᱨ ᱢᱤᱫ ᱜᱚᱢᱠᱮ ᱵᱚᱱ ᱧᱟᱢ ᱠᱟᱫᱮᱭᱟ, ᱱᱩᱭ ᱠᱟᱹᱴᱤᱡ ᱵᱚᱱ ᱠᱩᱞᱤᱭᱮᱭᱟ᱾ ᱡᱟᱦᱟᱸᱭ ᱫᱚ ᱢᱮᱱ ᱜᱟᱱᱚᱜᱼᱟ, ᱡᱟᱦᱟᱸ ᱛᱮᱞᱠᱩᱯᱤ ᱵᱟᱹᱨᱱᱤᱜᱷᱟᱴ ᱨᱮᱱ ᱯᱨᱮᱥᱤᱰᱮᱱᱴ ᱜᱚᱢᱠᱮ ᱢᱮᱱᱟᱭᱟ, ᱵᱩᱫᱽᱫᱷᱮᱥᱚᱨ ᱴᱩᱰᱩ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱱᱚᱰᱮ ᱱᱤᱭᱟᱹ ᱡᱟᱦᱟᱸ ᱥᱠᱩᱞ ᱩᱰᱷᱟᱹᱣ ᱥᱟᱹᱨᱤᱭᱮᱱᱟ, ᱱᱚᱣᱟ ᱥᱠᱩᱞ ᱩᱰᱷᱟᱹᱣ ᱥᱟᱹᱨᱤ ᱨᱮ ᱥᱚᱢᱟᱡᱽ ᱥᱮ ᱢᱮᱱ ᱜᱟᱱᱚᱜᱼᱟ, ᱛᱤᱱᱟᱹᱜ ᱜᱟᱱ ᱮᱴᱟᱜ ᱦᱚᱲᱟᱜ ᱮᱱᱮᱢ ᱠᱚ ᱢᱮᱱᱟᱜᱼᱟ, ᱡᱩᱫᱤ ᱠᱟᱹᱴᱤᱡ ᱞᱟᱹᱭ ᱜᱟᱱᱚᱜ ᱠᱷᱟᱱ? ᱥᱟᱱᱟᱢ ᱠᱚ ᱧᱮᱧᱮᱞᱤᱭᱟᱹ ᱥᱟᱱᱟᱢ ᱠᱚᱜᱮ ᱡᱚᱦᱟᱨ᱾ ᱟᱨ ᱱᱚᱣᱟ ᱫᱚ ᱥᱟᱱᱟᱢ ᱠᱚᱣᱟᱜ ᱠᱩᱨᱩᱢᱩᱴᱩ ᱛᱮᱜᱮ, ᱟᱨ ᱥᱚᱢᱚᱥᱛᱚ ᱥᱛᱚᱨ ᱨᱮᱱ, ᱟᱭᱢᱟ ᱥᱛᱚᱨ ᱨᱮᱱ, ᱢᱟᱱᱮ ᱜᱚ ᱵᱟᱵᱟ ᱥᱮ ᱥᱚᱢᱟᱡᱽ ᱫᱚᱨᱚᱫᱤᱭᱟᱹ, ᱟᱨ ᱱᱚᱝᱠᱟᱱ ᱠᱚ ᱦᱚᱲ, ᱮᱵᱚᱝ ᱯᱟᱹᱦᱤᱞ ᱡᱟᱦᱟᱸᱭ ᱦᱟᱯᱲᱟᱢ ᱠᱚ ᱟᱵᱚ ᱦᱚᱨ ᱫᱤᱥᱟᱹ ᱠᱚ ᱩᱫᱩᱜ ᱟᱠᱟᱫ ᱵᱚᱱ, ᱩᱱᱠᱩᱣᱟᱜ ᱟᱥᱤᱨᱵᱟᱫᱽ ᱛᱮ ᱛᱮᱦᱮᱧ ᱱᱚᱣᱟ ᱠᱟᱹᱢᱤ ᱟᱵᱚ ᱵᱚᱱ ᱥᱩᱨᱩ ᱟᱠᱟᱫᱟ᱾ ᱱᱚᱜᱼᱚ ᱱᱩᱠᱩᱣᱟᱜ ᱚᱵᱚᱫᱟᱱ ᱜᱮ ᱟᱹᱰᱤ ᱢᱟᱨᱟᱝᱟ, ᱡᱚᱛᱚ ᱠᱚᱣᱟᱜ ᱠᱩᱨᱩᱢᱩᱴᱩ᱾ ᱟᱪᱪᱷᱟ ᱜᱚᱢᱠᱮ, ᱱᱚᱜᱼᱚᱭ ᱱᱚᱝᱠᱟ ᱟᱨᱚ ᱥᱠᱩᱞ ᱠᱚ ᱦᱩᱭᱩᱜ ᱢᱟ, ᱚᱱᱟ ᱠᱷᱟᱹᱛᱤᱨ ᱥᱮ ᱱᱚᱝᱠᱟᱱᱟᱜ ᱟᱵᱟᱨ ᱡᱩᱫᱤ ᱵᱮᱱᱟᱣ ᱜᱟᱱᱚᱜᱼᱟ, ᱛᱟᱦᱚᱞᱮ ᱠᱷᱟᱱ ᱢᱟᱱᱮ ᱫᱤᱥᱩᱣᱟᱹ ᱠᱚ ᱪᱮᱫ ᱠᱚ ᱪᱤᱠᱟᱹ ᱫᱟᱲᱮᱭᱟᱜᱼᱟ, ᱠᱟᱹᱴᱤᱡ ᱞᱟᱹᱭ ᱜᱟᱱᱚᱜ ᱠᱷᱟᱱ? ᱱᱚᱣᱟ ᱫᱚ ᱥᱟᱱᱟᱢ ᱜᱮ ᱱᱤᱛᱚᱜ ᱟᱸᱜᱤᱵᱷᱟᱨ ᱜᱚᱜ ᱦᱩᱭᱩᱜ ᱛᱟᱵᱚᱱᱟ ᱡᱮ ᱟᱵᱚ ᱥᱚᱢᱟᱡᱽ ᱡᱩᱫᱤ ᱞᱟᱦᱟ ᱥᱮᱫ ᱵᱚᱱ ᱯᱟᱹᱣᱲᱤ ᱵᱚᱱ ᱞᱟᱦᱟ ᱤᱫᱤᱭᱟ, ᱛᱟᱦᱚᱞᱮ ᱠᱷᱟᱱ ᱫᱚ ᱟᱵᱚ ᱥᱟᱱᱟᱢ ᱫᱤᱥᱩᱣᱟᱹ ᱠᱚ ᱢᱤᱫ ᱛᱮ ᱟᱨ ᱟᱵᱚ ᱡᱟᱦᱟᱸ ᱨᱮᱸᱜᱮᱡ ᱛᱮᱛᱟᱝ ᱢᱮᱱᱟᱜ ᱛᱟᱵᱚᱱᱟ, ᱚᱱᱟ ᱵᱚᱱ ᱠᱷᱚᱡᱚᱜᱼᱟ᱾ ᱟᱨ ᱱᱤᱛ ᱞᱮᱠᱟᱛᱮ ᱟᱵᱚ ᱥᱚᱝᱵᱤᱫᱷᱟᱱ ᱨᱮ ᱨᱟᱭᱤᱴ ᱴᱩ ᱮᱰᱩᱠᱮᱥᱚᱱ ᱮᱠᱴ ᱚᱱᱩᱥᱟᱨ ᱨᱮ ᱟᱵᱚᱣᱟᱜ ᱥᱟᱶᱛᱟ, ᱟᱵᱚᱣᱟᱜ ᱡᱟᱦᱟᱱᱟᱜ ᱞᱟᱹᱠᱛᱤᱭᱟᱱᱟᱜ ᱥᱟᱱᱟᱢᱟᱜ ᱜᱮ ᱟᱵᱚᱣᱟᱜ ᱚᱫᱷᱤᱠᱟᱨ ᱨᱮ ᱚᱞ ᱫᱚᱦᱚ ᱢᱮᱱᱟᱜᱼᱟ᱾ ᱚᱱᱟ ᱠᱷᱚᱡᱽ ᱞᱮᱠᱷᱟᱡ ᱮᱵᱚᱝ ᱢᱤᱫ ᱛᱮ ᱡᱩᱫᱤ ᱟᱵᱚ ᱚᱱᱟ ᱵᱚᱱ ᱟᱸᱫᱳᱲᱟ, ᱛᱟᱦᱚᱞᱮ ᱥᱟᱱᱟᱢᱟᱜ ᱜᱮ ᱧᱟᱢ ᱨᱮᱭᱟᱜ ᱥᱚᱢᱵᱷᱚᱵᱚᱱᱟ ᱢᱮᱱᱟᱜ ᱛᱟᱵᱚᱱᱟ᱾ ᱦᱮᱸ, ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱫᱤᱥᱩᱣᱟᱹ ᱠᱚ ᱪᱮᱫ ᱫᱤᱥ ᱦᱩᱫᱤᱥ ᱮᱢ ᱮᱢᱟ ᱠᱚ ᱛᱟᱵᱚᱱᱟ? ᱟᱫᱚ ᱫᱤᱥᱩᱣᱟᱹ ᱠᱚᱫᱚ ᱱᱚᱣᱟ ᱜᱮ ᱢᱮᱛᱟ ᱠᱚ ᱠᱟᱱᱟ, ᱥᱟᱱᱟᱢ ᱠᱚ ᱞᱟᱦᱟ ᱦᱤᱡᱩᱜ ᱛᱟᱵᱚᱱ ᱯᱮ᱾ ᱟᱨ ᱥᱟᱱᱟᱢ ᱠᱚ ᱞᱟᱦᱟ ᱦᱮᱡ ᱠᱟᱛᱮᱫ ᱟᱵᱚᱣᱟᱜ ᱡᱟᱦᱟᱸ ᱱᱤᱛᱚᱜ ᱠᱟᱹᱢᱤ ᱦᱚᱨᱟ ᱥᱮᱴᱮᱨ ᱟᱠᱟᱱ ᱛᱟᱵᱚᱱᱟ, ᱚᱱᱟ ᱚᱞᱚᱜ ᱯᱟᱲᱦᱟᱣ ᱵᱟᱝᱠᱷᱟᱱ ᱟᱵᱚᱣᱟᱜ ᱠᱟᱹᱢᱤ ᱵᱟᱵᱚᱱ ᱠᱟᱹᱢᱤ ᱵᱩᱡᱽ ᱫᱟᱲᱮᱭᱟᱜᱼᱟ᱾ ᱚᱱᱟ ᱫᱚ ᱱᱤᱛᱚᱜ ᱫᱚ ᱟᱵᱚ ᱥᱟᱱᱟᱢ ᱠᱚᱜᱮ ᱢᱤᱫ ᱛᱮ ᱡᱩᱜᱩᱫ ᱠᱟᱛᱮᱫ ᱟᱵᱚ ᱵᱚᱱ ᱞᱟᱹᱲᱦᱟᱹᱭ ᱢᱟ, ᱠᱟᱹᱢᱤ ᱢᱟᱵᱚᱱ᱾ ᱟᱨ ᱱᱚᱣᱟ ᱜᱮ ᱫᱤᱥᱩᱣᱟᱹ ᱫᱚ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱡᱚᱦᱟᱨ᱾ ᱡᱩᱜᱽ ᱵᱚᱫᱚᱞ ᱟᱠᱟᱱᱟ᱾ ᱚᱞᱚᱜ ᱯᱟᱲᱦᱟᱣ ᱥᱮᱫ ᱥᱟᱱᱛᱟᱲ ᱦᱚᱯᱚᱱ ᱠᱚ ᱞᱟᱦᱟ ᱪᱟᱞᱟᱜ ᱠᱟᱱ ᱦᱚᱭ ᱟᱭᱢᱟ ᱞᱮᱠᱟᱱ ᱛᱚᱦᱚᱫ ᱦᱟᱲᱟᱜ ᱥᱤᱨᱡᱟᱹᱜ ᱠᱟᱱ ᱜᱮᱭᱟ, ᱮᱱᱛᱮ ᱨᱮᱦᱚᱸ ᱛᱷᱤᱨ ᱵᱟᱹᱱᱩᱜ ᱟᱠᱟᱫ ᱵᱚᱱᱟ᱾ ᱵᱚᱛᱚᱨᱟᱱ ᱠᱚᱨᱳᱱᱟ ᱟᱡᱟᱨ ᱚᱠᱛᱮ 2 ᱥᱮᱨᱢᱟ ᱤᱛᱷᱟᱹᱢ ᱫᱟᱜ ᱨᱮ ᱪᱟᱞᱟᱣ ᱮᱱᱟ᱾ ᱥᱠᱩᱞ ᱡᱷᱤᱡ ᱟᱠᱟᱱ ᱠᱷᱚᱱ ᱟᱨᱦᱚᱸ ᱚᱞᱚᱜ ᱯᱟᱲᱦᱟᱣ ᱥᱮᱫ ᱯᱟᱹᱴᱷᱩᱣᱟᱹ ᱠᱚ ᱢᱚᱱᱮ ᱢᱩᱨᱩᱠ ᱟᱠᱟᱫᱟ᱾ ᱚᱱᱠᱟᱱ ᱚᱠᱛᱮ ᱨᱮ ᱦᱤᱥᱟᱹᱞᱤᱭᱟᱹ ᱦᱚᱭ ᱵᱷᱟᱨᱰᱩ ᱞᱮᱠᱟ ᱜᱩᱨᱞᱟᱹᱣ ᱦᱮᱡ ᱮᱱᱟ ᱢᱩᱦᱤᱢ᱾ ᱵᱤᱨᱵᱷᱩᱢ ᱡᱮᱞᱟ ᱨᱮᱱᱟᱜ ᱥᱚᱫᱚᱨ ᱱᱟᱜᱟᱨ ᱵᱷᱤᱛᱨᱤ ᱨᱮ ᱟᱹᱫᱤᱵᱟᱹᱥᱤ ᱠᱩᱲᱤ ᱦᱳᱥᱴᱮᱞ ᱢᱮᱱᱟᱜᱼᱟ, ᱠᱟᱞᱤᱜᱚᱛᱤ ᱦᱳᱥᱴᱮᱞ ᱧᱩᱛᱩᱢ ᱛᱮ᱾ ᱚᱱᱟ ᱦᱳᱥᱴᱮᱞ ᱨᱮ ᱥᱟᱺᱜᱤᱧ ᱥᱟᱺᱜᱤᱧ ᱨᱮᱱ ᱯᱟᱹᱴᱷᱩᱣᱟᱹ ᱢᱟᱹᱭ ᱛᱟᱠᱚ ᱦᱳᱥᱴᱮᱞ ᱨᱮ ᱛᱟᱦᱮᱸ ᱠᱟᱛᱮ ᱚᱞᱚᱜ ᱯᱟᱲᱦᱟᱣ ᱡᱤᱭᱚᱱ ᱠᱚ ᱞᱟᱦᱟ ᱤᱫᱤᱭᱮᱫ ᱠᱟᱱᱟ᱾ ᱢᱮᱱᱠᱷᱟᱱ ᱛᱟᱦᱮᱱᱚᱜ ᱠᱟᱱ ᱦᱳᱥᱴᱮᱞ ᱞᱟᱸᱫᱩᱵ ᱧᱩᱨᱩ ᱦᱟᱞᱚᱛ ᱦᱩᱭ ᱟᱠᱟᱱ ᱛᱮ ᱡᱤᱣᱤ ᱵᱟᱧᱪᱟᱣ ᱚᱲᱟᱜ ᱠᱚ ᱪᱟᱞᱟᱣ ᱮᱱᱟ, ᱦᱳᱥᱴᱮᱞ ᱥᱩᱯᱟᱨ ᱞᱟᱹᱭ ᱠᱟᱛᱮ ᱠᱟᱹᱢᱤ ᱵᱟᱝ ᱦᱩᱭ ᱞᱮᱱ ᱠᱷᱟᱹᱛᱤᱨ᱾ ᱵᱤᱨᱵᱷᱩᱢ ᱡᱮᱞᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱩᱛᱩᱨ ᱨᱮ ᱜᱩᱨᱞᱟᱹᱣ ᱟᱠᱟᱱ ᱦᱤᱞᱳᱜ ᱠᱷᱚᱱ ᱛᱷᱤᱨ ᱵᱟᱝ ᱠᱚ ᱛᱟᱦᱮᱸ ᱠᱟᱱᱟ᱾ ᱢᱤᱫ ᱞᱮᱛᱟᱲ ᱦᱟᱱᱟ ᱚᱯᱷᱤᱥ ᱱᱚᱣᱟ ᱚᱯᱷᱤᱥ ᱧᱤᱨ ᱠᱟᱱ ᱛᱟᱦᱮᱱᱟᱠᱚ, ᱡᱟᱛᱮ ᱯᱟᱹᱴᱷᱩᱣᱟᱹ ᱢᱟᱹᱭ ᱛᱟᱠᱚ ᱟᱛᱚᱨᱟ ᱫᱷᱟᱹᱨ ᱨᱮ ᱚᱞᱚᱜ ᱯᱟᱲᱦᱟᱣ ᱟᱞᱚ ᱛᱷᱩᱠᱩᱢᱚᱜ ᱢᱟ᱾ ᱛᱚᱞᱞᱟᱴ ᱯᱟᱨᱜᱟᱱᱟ ᱵᱟᱵᱟ ᱵᱤᱥᱩ ᱦᱟᱸᱥᱫᱟ ᱟᱭᱟᱜ ᱥᱠᱩᱞ ᱪᱷᱩᱴᱤ ᱥᱟᱶᱛᱮ ᱯᱟᱹᱴᱷᱩᱣᱟᱹ ᱢᱟᱹᱭ ᱛᱟᱠᱚ ᱞᱟᱹᱜᱤᱫ ᱛᱚᱞᱟᱥ ᱮ ᱫᱚᱦᱚᱭᱮᱫ ᱛᱟᱦᱮᱸ ᱠᱟᱱᱟ, ᱡᱟᱛᱮ ᱵᱮᱜᱚᱨ ᱵᱤᱞᱚᱢ ᱦᱳᱥᱴᱮᱞ ᱨᱮ ᱛᱟᱦᱮᱸ ᱠᱟᱛᱮ ᱱᱟᱯᱟᱭ ᱥᱟᱹᱦᱤᱡ ᱠᱚ ᱯᱟᱲᱦᱟᱣ ᱫᱟᱲᱮᱭᱟᱜ᱾ ᱱᱚᱣᱟ ᱜᱮ ᱟᱨᱦᱚᱸ ᱟᱭᱢᱟ ᱦᱳᱥᱴᱮᱞ ᱚᱠᱟᱨᱮ ᱵᱚᱱᱫᱷᱚ ᱟᱠᱟᱱᱟ, ᱟᱨᱦᱚᱸ ᱚᱠᱟᱨᱮ ᱨᱟᱹᱯᱩᱫᱚᱜ ᱠᱟᱱ ᱦᱟᱞᱚᱛ ᱨᱮ ᱢᱮᱱᱟᱜᱼᱟ᱾ ᱫᱟᱨᱟᱭ ᱠᱟᱱ ᱫᱤᱱ ᱚᱱᱟ ᱠᱚ ᱦᱳᱥᱴᱮᱞ ᱦᱚᱸ ᱠᱷᱩᱞᱟᱹᱣ ᱦᱚᱪᱚᱭ ᱟᱨ ᱜᱤᱫᱽᱨᱟᱹ ᱠᱚᱣᱟᱜ ᱚᱞᱚᱜ ᱯᱟᱲᱦᱟᱣ ᱟᱛᱨᱟ ᱦᱚᱨ ᱨᱮ ᱟᱞᱚ ᱛᱷᱩᱠᱩᱢᱚᱜ ᱢᱟ ᱢᱮᱱᱛᱮ ᱵᱤᱨᱵᱷᱩᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱟᱦᱮᱱᱟ᱾ ᱜᱤᱫᱽᱨᱟᱹ, ᱛᱤᱦᱤᱧ ᱟᱯᱮ ᱱᱚᱰᱮ ᱪᱮᱫ ᱞᱟᱹᱜᱤᱫ ᱯᱮ ᱦᱮᱡ ᱟᱠᱟᱱᱟ ᱰᱤᱮᱢ ᱚᱯᱷᱤᱥ? ᱟᱞᱮ ᱱᱚᱰᱮ ᱞᱮ ᱦᱮᱡ ᱟᱠᱟᱱᱟ, ᱦᱳᱥᱴᱮᱞ ᱨᱟᱹᱯᱩᱫ ᱟᱠᱟᱱ ᱛᱟᱞᱮᱭᱟ᱾ ᱟᱫᱚ ᱚᱱᱟ ᱡᱟᱦᱟᱱᱟᱜ ᱩᱱᱟᱹᱜ ᱫᱤᱱ ᱠᱷᱚᱱ ᱞᱮ ᱦᱟᱞᱮ ᱰᱟᱞᱮ ᱵᱟᱲᱟᱭ ᱠᱟᱱᱟ, ᱦᱟᱸᱰᱮ ᱱᱟᱰᱮ ᱛᱟᱦᱮᱸ ᱡᱟᱭᱜᱟ ᱵᱟᱠᱚ ᱵᱮᱵᱚᱥᱛᱷᱟ ᱟᱞᱮ ᱠᱟᱱᱟ᱾ ᱵᱟᱨ ᱯᱮ ᱫᱷᱟᱣ ᱞᱮ ᱪᱟᱞᱟᱣ ᱦᱮᱡ ᱮᱱᱟ ᱱᱚᱰᱮ, ᱢᱮᱱ ᱫᱟᱠᱚ ᱰᱮᱴ ᱵᱟᱲᱟᱣ ᱟᱞᱮ ᱠᱟᱱᱟ ᱠᱚ ᱟᱨ ᱡᱟᱦᱟᱱᱟᱜ ᱦᱚᱸ ᱵᱟᱠᱚ ᱵᱮᱵᱚᱥᱛᱷᱟ ᱟᱞᱮ ᱠᱟᱱᱟ᱾ ᱟᱫᱚ ᱚᱱᱟᱜᱮ ᱛᱟᱦᱮᱸ ᱨᱮᱭᱟᱜ ᱡᱟᱦᱟᱱᱟᱜ ᱵᱮᱵᱚᱥᱛᱷᱟ ᱟᱞᱮ ᱯᱮ, ᱯᱟᱲᱦᱟᱣ ᱵᱟᱝ ᱦᱩᱭᱩᱜ ᱠᱟᱱ ᱛᱟᱞᱮᱭᱟ, ᱟᱹᱰᱤ ᱚᱥᱩᱵᱤᱫᱷᱟ ᱦᱩᱭᱩᱜ ᱠᱟᱱ ᱛᱟᱞᱮᱭᱟ᱾ ᱚᱲᱟᱜ ᱦᱚᱸ ᱟᱹᱰᱤ ᱥᱟᱺᱜᱤᱧ ᱥᱟᱺᱜᱤᱧ ᱠᱚᱨᱮᱱ ᱢᱮᱱᱟᱜ ᱟᱠᱟᱫ ᱠᱚᱣᱟ᱾ ᱟᱫᱚ ᱚᱱᱟᱜᱮ ᱡᱟᱦᱟᱱᱟᱜ ᱵᱮᱵᱚᱥᱛᱷᱟ ᱟᱞᱮ ᱯᱮ ᱱᱚᱰᱮ᱾ ᱟᱫᱚ ᱚᱱᱟ ᱞᱟᱦᱟᱨᱮ ᱟᱯᱮ BCW ᱥᱮ PO ᱥᱟᱦᱮᱵ ᱯᱮ ᱢᱮᱛᱟᱫᱮ ᱛᱟᱦᱮᱱᱟ ᱡᱮ ᱟᱞᱮ ᱦᱳᱥᱴᱮᱞ ᱵᱟᱠᱷᱨᱟ ᱛᱮ ᱡᱮ ᱱᱚᱝᱠᱟ ᱚᱱᱠᱟ ᱥᱚᱢᱚᱥᱥᱟ ᱦᱩᱭᱩᱜ ᱠᱟᱱ ᱛᱟᱞᱮᱭᱟ ᱯᱟᱲᱦᱟᱣ ᱞᱟᱹᱜᱤᱫ ᱛᱮ? ᱢᱮᱱ ᱜᱮ᱾ ᱟᱪᱪᱷᱟ, ᱚᱱᱟ ᱛᱤᱱᱟᱹᱜ ᱫᱤᱱ ᱞᱟᱦᱟᱨᱮ ᱟᱯᱮ ᱯᱮ ᱵᱟᱰᱟᱭ ᱦᱚᱪᱚ ᱞᱮᱫᱮᱭᱟ? ᱟᱞᱮ ᱢᱤᱫ ᱢᱟᱥ ᱞᱟᱦᱟ ᱨᱮᱞᱮ ᱵᱟᱲᱟᱭ ᱦᱚᱪᱚ ᱞᱮᱫᱮᱭᱟ᱾ ᱟᱪᱪᱷᱟ᱾ ᱡᱟᱱᱩᱣᱟᱨᱤ ᱨᱮ᱾ ᱛᱚᱵᱮ ᱟᱫᱚ ᱚᱱᱟ ᱞᱟᱹᱜᱤᱫ ᱛᱮᱜᱮ ᱛᱮᱦᱮᱧ ᱟᱯᱮ ᱯᱮ ᱥᱚᱦᱚᱨ ᱥᱮᱴᱮᱨ ᱟᱠᱟᱱᱟ ᱱᱚᱣᱟ ᱰᱤᱮᱢ ᱚᱯᱷᱤᱥ ᱛᱮ? ᱱᱚᱰᱮ ᱞᱮ ᱥᱚᱦᱚᱨ ᱥᱮᱴᱮᱨ ᱠᱟᱱᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜ ᱟᱠᱟᱫ ᱠᱚᱣᱟ ᱱᱚᱰᱮ᱾ ᱟᱞᱮ ᱥᱚᱸᱜᱮ ᱛᱮ ᱥᱟᱦᱟᱡᱽᱡᱚᱭᱮᱫ ᱞᱮᱭᱟ ᱠᱚ ᱩᱱᱠᱩ᱾ ᱟᱭᱢᱟ ᱟᱭᱢᱟ ᱠᱚ ᱥᱟᱦᱟᱡᱽᱡᱚ ᱟᱠᱟᱫ ᱞᱮᱭᱟ ᱩᱱᱠᱩ ᱦᱚᱸ᱾ ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱞᱚᱛᱤᱠᱟ ᱢᱩᱨᱢᱩ᱾ ᱟᱢᱟᱜ ᱩᱯᱨᱩᱢ ᱞᱟᱹᱭ ᱞᱟᱦᱟ ᱢᱮ᱾ ᱡᱚᱦᱟᱨ ᱜᱮ᱾ ᱡᱚᱦᱟᱨ ᱢᱟᱨᱟᱝ ᱵᱩᱨᱩ, ᱡᱚᱦᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱤᱧ ᱫᱚ ᱥᱚᱛᱤᱞᱟᱞ ᱢᱩᱨᱢᱩ, ᱵᱤᱨᱵᱷᱩᱢ ᱡᱮᱞᱟ ᱨᱮᱱ ᱡᱮᱞᱟ ᱯᱟᱨᱟᱱᱤᱠ᱾ ᱛᱚ ᱛᱮᱦᱮᱧ ᱱᱚᱜᱼᱚᱭ ᱯᱮ ᱧᱟᱢᱮᱫ ᱠᱚ ᱛᱟᱵᱚᱱᱟ, ᱟᱵᱚᱨᱮᱱ ᱵᱤᱴᱤ ᱛᱟᱠᱚ ᱱᱚᱰᱮ ᱠᱚ ᱛᱤᱸᱜᱩ ᱟᱠᱟᱱᱟ᱾ ᱱᱩᱠᱩ ᱫᱚ ᱮᱠᱮᱱ ᱦᱳᱥᱴᱮᱞ ᱨᱮᱱ ᱵᱤᱴᱤ ᱢᱟᱹᱭ ᱛᱟᱠᱚ ᱠᱟᱱᱟ ᱠᱚ᱾ ᱛᱚ ᱱᱩᱠᱩ ᱱᱚᱰᱮ ᱥᱤᱣᱲᱤ ᱵᱟᱡᱟᱨ ᱵᱷᱤᱛᱨᱤ ᱨᱮ ᱢᱤᱫᱴᱟᱝ ᱥᱮᱱᱴᱨᱟᱞ ᱦᱳᱥᱴᱮᱞ, ᱠᱟᱞᱤᱜᱩᱛᱤ ᱡᱟᱦᱟᱸ ᱫᱚᱠᱚ ᱢᱮᱛᱟᱜ ᱠᱟᱱ, ᱚᱱᱟ ᱦᱳᱥᱴᱮᱞ ᱨᱮᱠᱚ ᱛᱟᱦᱮᱱ ᱠᱟᱱ ᱛᱟᱦᱮᱸᱫ᱾ ᱛᱚ ᱦᱟᱱᱮ ᱰᱤᱥᱮᱢᱵᱚᱨ ᱪᱟᱸᱫᱳ ᱠᱷᱚᱱ ᱱᱚᱣᱟ ᱦᱳᱥᱴᱮᱞ ᱵᱚᱱᱫᱚ ᱜᱮ ᱢᱮᱱᱟᱜᱼᱟ᱾ ᱪᱷᱟᱫᱽ ᱠᱚ ᱨᱟᱹᱯᱩᱫ ᱧᱩᱨᱩ ᱟᱠᱟᱱᱟ, ᱛᱟᱦᱮᱱ ᱨᱮᱭᱟᱜ ᱚᱡᱳᱜᱽᱜᱚ ᱚᱵᱚᱥᱛᱷᱟ᱾ ᱟᱫᱚ ᱚᱱᱟ ᱪᱷᱩᱴᱤ ᱛᱟᱭᱚᱢ ᱠᱷᱚᱱ ᱜᱮ ᱱᱩᱠᱩ ᱫᱚ ᱚᱲᱟᱜ ᱨᱮᱠᱚ ᱛᱟᱦᱮᱱ ᱠᱟᱱᱟ᱾ ᱟᱫᱚ ᱚᱲᱟᱜ ᱠᱷᱚᱱ ᱛᱚ ᱱᱩᱠᱩ ᱥᱟᱺᱜᱤᱧ ᱥᱟᱺᱜᱤᱧ ᱨᱮ ᱚᱲᱟᱜ ᱛᱟᱠᱚ, ᱟᱫᱚ ᱱᱚᱰᱮ ᱠᱷᱚᱱ ᱛᱚ ᱯᱟᱲᱦᱟᱜ ᱠᱚ ᱥᱮ ᱴᱤᱭᱩᱥᱚᱱᱤ ᱠᱚᱦᱚᱸ ᱥᱚᱢᱵᱷᱚᱵ ᱵᱟᱝ ᱦᱩᱭᱩᱜ ᱠᱟᱱᱟ᱾ ᱟᱫᱚ ᱚᱱᱟ ᱦᱚᱛᱮᱡ ᱛᱮ ᱥᱤᱣᱲᱤ ᱥᱚᱦᱚᱨ ᱵᱷᱤᱛᱨᱤ ᱨᱮ ᱡᱟᱦᱟᱸ ᱴᱷᱮᱡ ᱦᱚᱭᱛᱳ ᱦᱮᱰᱠᱩᱣᱟᱴᱟᱨ, DM ᱟᱜ ᱚᱯᱷᱤᱥ, SP ᱟᱜ ᱚᱯᱷᱤᱥ ᱥᱮ BCW ᱟᱜ ᱡᱟᱦᱟᱸ ᱚᱯᱷᱤᱥ, ᱩᱱᱠᱩᱣᱟᱜ ᱢᱮᱫ ᱥᱟᱢᱟᱝ ᱨᱮ ᱱᱚᱝᱠᱟ ᱢᱤᱫᱴᱟᱝ ᱦᱳᱥᱴᱮᱞ ᱨᱟᱹᱯᱩᱫ ᱧᱩᱨᱩᱜ ᱠᱟᱱᱟ, ᱩᱱᱠᱩ ᱵᱟᱠᱚ ᱢᱮᱫ ᱞᱩᱛᱩᱨᱟᱜ ᱠᱟᱱᱟ, ᱱᱚᱣᱟ ᱜᱮ ᱦᱟᱦᱟᱲᱟ ᱨᱮᱭᱟᱜ ᱵᱤᱥᱚᱭ ᱫᱚ᱾ ᱟᱫᱚ ᱡᱚᱠᱷᱚᱱ ᱜᱮ ᱟᱞᱮ ᱠᱷᱚᱵᱚᱨ ᱞᱮ ᱟᱸᱡᱚᱢ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱛᱚᱠᱷᱚᱱ ᱜᱮ ᱩᱱᱠᱩ ᱥᱟᱶ ᱡᱳᱜᱟᱡᱳᱜᱽ ᱦᱩᱭ ᱠᱟᱱᱟ ᱮᱵᱚᱝ ᱩᱱᱠᱩ ᱵᱟᱨ ᱵᱟᱨ ᱱᱮᱦᱚᱨ ᱦᱩᱭ ᱠᱟᱱᱟ ᱡᱮ ᱱᱩᱠᱩ ᱡᱟᱦᱟᱸ ᱨᱮᱜᱮ ᱢᱤᱫᱴᱮᱱ ᱛᱟᱦᱮᱱ ᱨᱮᱭᱟᱜ ᱵᱮᱵᱚᱥᱛᱷᱟ ᱟᱠᱚ ᱦᱩᱭᱩᱜ ᱢᱟ᱾ ᱛᱚ ᱵᱟᱨ ᱵᱟᱨ ᱱᱮᱦᱚᱨ ᱛᱟᱭᱚᱢ ᱦᱚᱸ ᱯᱨᱚᱛᱷᱚᱢ ᱥᱮᱫ ᱫᱚ ᱵᱟᱠᱚ ᱢᱮᱫ ᱞᱩᱛᱩᱨᱟᱜ ᱠᱟᱱ ᱛᱟᱦᱮᱸᱜᱼᱟ᱾ ᱡᱟᱭᱦᱳᱠ, ᱟᱫᱚ ᱩᱱᱠᱩ ᱟᱵᱚᱨᱮᱱ ᱡᱟᱦᱟᱸᱭ ᱢᱟᱹᱭ ᱠᱚ ᱛᱟᱠᱚ ᱠᱚ ᱟᱛᱮ ᱩᱱᱠᱩ ᱡᱟᱨᱯᱟ ᱠᱟᱛᱮ ᱜᱮ ᱱᱚᱣᱟ ᱢᱮᱱ ᱦᱩᱭᱱᱟ ᱡᱮ ᱱᱩᱠᱩ ᱛᱟᱦᱮᱱ ᱨᱮᱭᱟᱜ ᱢᱤᱫᱴᱮᱱ ᱡᱟᱦᱟᱸ ᱞᱮᱠᱟ ᱛᱮᱜᱮ ᱵᱮᱵᱚᱥᱛᱷᱟ ᱠᱚᱨᱟᱣ ᱛᱮᱜᱮ ᱦᱩᱭᱩᱜᱼᱟ᱾ ᱟᱫᱚ ᱛᱮᱦᱮᱧ ᱫᱚ ᱦᱟᱸᱜ ᱱᱚᱜᱼᱚᱭ ᱱᱤᱛ ᱦᱚᱸ ᱢᱮᱱᱟᱜ ᱞᱮᱜᱮᱭᱟ ᱧᱤᱫᱟᱹ ᱫᱷᱟᱹᱵᱤᱡ ᱛᱮ, ᱡᱮ ᱛᱮᱦᱮᱧ ᱫᱚ ᱡᱟᱦᱟᱱᱟᱜ ᱜᱮ ᱢᱤᱫᱴᱮᱱ ᱵᱮᱵᱚᱥᱛᱷᱟ ᱠᱚᱨᱟᱣ ᱠᱟᱛᱮ ᱜᱮᱞᱮ ᱨᱩᱣᱟᱹᱲᱟ, ᱱᱚᱝᱠᱟ ᱢᱚᱱᱮ ᱠᱟᱛᱮ ᱜᱮᱞᱮ ᱦᱮᱡ ᱞᱮᱱᱟ᱾ ᱟᱫᱚ ᱚᱱᱟ ᱞᱮᱠᱟ ᱛᱮᱜᱮ ᱢᱤᱫᱴᱟᱝ ᱥᱤᱣᱲᱤ ᱵᱟᱡᱟᱨ ᱵᱷᱤᱛᱨᱤ ᱨᱮᱜᱮ ᱵᱮᱱᱤᱢᱟᱫᱷᱚᱵ ᱡᱟᱦᱟᱸ ᱠᱚ ᱢᱮᱛᱟᱜ ᱠᱟᱱᱟ, ᱚᱸᱰᱮ ᱜᱮ ᱢᱤᱫᱴᱟᱝ ᱦᱳᱥᱴᱮᱞ ᱛᱟᱦᱮᱱ ᱞᱮᱠᱟ ᱡᱟᱭᱜᱟ ᱢᱮᱱᱟᱜᱼᱟ᱾ ᱟᱫᱚ ᱱᱟᱦᱟᱜ ᱚᱸᱰᱮ ᱜᱮᱠᱚ ᱵᱮᱵᱚᱥᱛᱷᱟᱭᱮᱫᱟ᱾ ᱟᱨ ᱱᱚᱣᱟ ᱠᱚ ᱥᱟᱶ ᱥᱟᱶᱛᱮ ᱟᱨᱚ ᱡᱟᱦᱟᱸ ᱠᱚ ᱡᱤᱱᱤᱥ ᱧᱮᱞ ᱨᱮᱭᱟᱜ ᱫᱚᱨᱠᱟᱨ ᱠᱟᱱᱟ, ᱡᱮᱦᱮᱛᱩ ᱱᱩᱠᱩ ᱫᱚ ᱢᱟᱹᱭ ᱛᱟᱠᱚ ᱠᱟᱱᱟ ᱠᱚ, ᱚᱸᱰᱮ ᱠᱚ ᱛᱟᱦᱮᱱᱟ, ᱚᱸᱰᱮ ᱢᱤᱫᱴᱮᱱ ᱥᱤᱠᱩᱨᱤᱴᱤ ᱨᱮᱭᱟᱜ ᱦᱚᱸ ᱵᱮᱵᱚᱥᱛᱷᱟ ᱢᱮᱱᱟᱜᱼᱟ᱾ ᱟᱫᱚ ᱚᱸᱰᱮ ᱥᱤᱠᱩᱨᱤᱴᱤ ᱥᱮᱫ ᱦᱚᱸ ᱟᱞᱮ ᱫᱚ ᱦᱟᱸᱜ ᱞᱮ ᱧᱮᱞᱮᱫ ᱠᱟᱱ ᱜᱮᱭᱟ, ᱡᱩᱫᱤ ᱡᱟᱦᱟᱸ ᱞᱮᱠᱟ ᱥᱤᱠᱩᱨᱤᱴᱤ ᱟᱞᱚ ᱵᱤᱜᱷᱱᱤᱛᱚᱜ ᱢᱟ ᱵᱟ ᱩᱱᱠᱩᱣᱟᱜ ᱡᱟᱛᱮ ᱠᱳᱱᱳ ᱥᱚᱢᱚᱥᱥᱟ ᱵᱟᱝ ᱦᱩᱭᱩᱜ ᱢᱟ᱾ ᱟᱞᱮ ᱢᱟ ᱦᱟᱸᱜ ᱞᱮ ᱠᱚᱭᱚᱜ ᱟᱠᱟᱫ ᱜᱮ, ᱟᱫᱚ ᱯᱨᱚᱥᱟᱥᱚᱱ ᱠᱚᱦᱚᱸ ᱞᱮ ᱞᱟᱹᱭ ᱟᱠᱟᱫ ᱠᱚᱜᱮᱭᱟ ᱦᱟᱸᱜ, ᱡᱟᱛᱮ ᱠᱳᱱᱳ ᱥᱚᱢᱚᱥᱥᱟ ᱵᱟᱝ ᱦᱩᱭᱩᱜ ᱢᱟ᱾ ᱟᱫᱚ ᱡᱟᱭᱦᱳᱠ, ᱱᱤᱛ ᱦᱟᱹᱵᱤᱡ ᱛᱮ ᱱᱚᱜᱼᱚᱭ ᱞᱮ ᱪᱟᱞᱟᱜ ᱞᱟᱹᱜᱤᱫ ᱱᱤᱛ ᱜᱮ, ᱚᱸᱰᱮ ᱜᱮᱞᱮ ᱪᱟᱞᱟᱜ ᱠᱟᱱᱟ᱾ ᱴᱷᱤᱠ ᱜᱮᱭᱟ᱾ ᱛᱤᱦᱤᱧ ᱟᱯᱮ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱮ ᱜᱚᱲᱚ ᱟᱠᱚ ᱠᱟᱱᱟ, ᱡᱮᱞᱟ ᱛᱷᱚᱠ ᱠᱷᱚᱱ ᱚᱠᱚᱭ ᱠᱚᱠᱚ ᱦᱮᱡ ᱟᱠᱟᱱᱟ ᱟᱨ ᱛᱚᱞᱟᱴ ᱠᱷᱚᱱ ᱢᱩᱞᱩᱠ ᱠᱚᱨᱮ ᱠᱷᱚᱱ ᱠᱚ ᱦᱮᱡ ᱟᱠᱟᱱᱟ ᱥᱮ ᱵᱟᱝ? ᱦᱮᱸ, ᱱᱚᱰᱮ ᱫᱚ ᱵᱤᱨᱵᱷᱩᱢ ᱡᱮᱞᱟ ᱡᱟᱦᱟᱸ ᱪᱟᱸᱜᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱸᱰᱮ ᱫᱚ ᱱᱚᱰᱮ ᱟᱵᱚᱨᱮᱱ ᱥᱮᱴᱮᱨ ᱢᱮᱱᱟᱭᱟ, ᱱᱩᱭ ᱡᱚᱜᱚ ᱜᱚᱰᱮᱛ ᱵᱟᱵᱟ ᱥᱮᱴᱮᱨ ᱢᱮᱱᱟᱭᱟ᱾ ᱱᱚᱰᱮ ᱫᱚ ᱨᱚᱵᱚᱭ ᱵᱟᱹᱵᱩ, ᱨᱚᱵᱚᱭ ᱢᱩᱨᱢᱩ ᱥᱩᱥᱟᱹᱨᱤᱭᱟᱹ ᱥᱮᱴᱮᱨ ᱢᱮᱱᱟᱭᱟ᱾ ᱱᱚᱰᱮ ᱵᱟᱹᱵᱩᱞᱟᱞ ᱥᱚᱨᱮᱱ ᱥᱮᱴᱮᱨ ᱢᱮᱱᱟᱭᱟ, ᱩᱱᱤ ᱫᱚ ᱡᱚᱜᱚ ᱜᱚᱰᱮᱛ ᱠᱟᱱᱟᱭ᱾ ᱚᱱᱟ ᱥᱟᱶ ᱥᱟᱶᱛᱮ ᱥᱮᱴᱮᱨ ᱢᱮᱱᱟᱭᱟ ᱟᱵᱚ ᱥᱤᱣᱲᱤ ᱛᱚᱞᱞᱟᱴ ᱨᱮᱱ ᱯᱟᱨᱜᱟᱱᱟ ᱵᱟᱵᱟ ᱵᱤᱥᱩ ᱦᱟᱸᱥᱫᱟ᱾ ᱚᱱᱟ ᱥᱟᱶᱛᱮ ᱥᱮᱴᱮᱨ ᱢᱮᱱᱟᱭᱟ ᱫᱤᱞᱤᱯ ᱵᱟᱥᱠᱮ ᱜᱚᱢᱠᱮ, ᱩᱱᱤ ᱫᱚ ᱛᱚᱞᱞᱟᱴ ᱯᱟᱨᱟᱱᱤᱠ᱾ ᱚᱱᱟ ᱥᱟᱶ ᱥᱟᱶᱛᱮ ᱟᱨᱚ ᱥᱩᱥᱟᱹᱨᱤᱭᱟᱹ ᱠᱚ ᱱᱚᱰᱮ ᱥᱮᱴᱮᱨ ᱢᱮᱱᱟᱜ ᱠᱚᱣᱟ᱾ ᱮᱵᱚᱝ ᱟᱵᱚ ᱱᱚᱰᱮ ᱱᱩᱭ ᱯᱮ ᱧᱮᱞ ᱧᱟᱢᱮ ᱠᱟᱱ ᱛᱟᱵᱚᱱᱟ, ᱟᱵᱚᱨᱮᱱ ᱯᱨᱚᱵᱤᱱ ᱦᱚᱲ᱾ ᱦᱮᱸ, ᱱᱩᱭ ᱦᱚᱸ ᱟᱵᱚ ᱛᱚᱞᱞᱟᱴ ᱯᱟᱨᱟᱱᱤᱠ ᱵᱟᱵᱟ ᱠᱟᱱᱟᱭ, ᱥᱤᱣᱲᱤ ᱛᱚᱞᱞᱟᱴ᱾ ᱟᱫᱚ ᱱᱚᱜᱼᱚᱭ ᱡᱚᱛᱚ ᱜᱮ ᱟᱨᱚ ᱜᱚᱢᱠᱮ ᱠᱚ ᱱᱚᱰᱮ ᱢᱮᱱᱟᱜ ᱠᱚᱜᱮᱭᱟ, ᱵᱤᱯᱚᱫᱟᱱᱚᱱᱫᱟ ᱢᱮᱱᱟᱭᱟ, ᱟᱨᱚ ᱡᱚᱛᱚ ᱦᱚᱲ ᱜᱮ ᱢᱮᱱᱟᱜ ᱠᱚᱣᱟ ᱱᱚᱰᱮ᱾ ᱟᱨ ᱢᱤᱫᱴᱟᱝ ᱠᱟᱛᱷᱟ ᱡᱟᱦᱟᱸᱭ ᱡᱮ ᱟᱸᱡᱚᱢ ᱧᱟᱢ ᱮᱱᱟ ᱱᱩᱠᱩ ᱴᱷᱮᱱ ᱚᱯᱷᱤᱥ ᱨᱮ, ᱡᱮ ᱵᱤᱨᱵᱷᱩᱢ ᱡᱮᱞᱟ ᱨᱮ ᱟᱨᱚ ᱵᱮᱥ ᱠᱚᱭᱮᱠᱴᱤ ᱦᱳᱥᱴᱮᱞ ᱱᱚᱝᱠᱟ ᱵᱚᱱᱫᱚ ᱢᱮᱱᱟᱜᱼᱟ ᱮᱵᱚᱝ ᱚᱱᱦᱮᱞᱟ ᱨᱮ ᱢᱮᱱᱟᱜᱼᱟ᱾ ᱟᱫᱚ ᱚᱱᱟ ᱠᱚᱦᱚᱸ ᱟᱞᱮ ᱛᱩᱱᱠᱷᱤ ᱛᱚᱞᱟᱥ ᱠᱟᱛᱮ ᱞᱮ ᱧᱮᱞ ᱮᱫᱟ ᱪᱮᱫ ᱞᱮᱠᱟ ᱵᱮᱵᱚᱥᱛᱷᱟ ᱦᱟᱛᱟᱣ ᱜᱟᱱᱚᱜᱼᱟ, ᱮᱵᱚᱝ ᱦᱟᱛᱟᱣ ᱛᱮᱞᱮ ᱵᱟᱫᱽᱫᱷᱚ ᱠᱚᱣᱟ, ᱱᱚᱣᱟ ᱜᱮ ᱟᱞᱮᱭᱟᱜ ᱠᱤᱨᱭᱟᱹ ᱫᱚ᱾ ᱢᱟᱹᱡᱷᱤ ᱯᱟᱨᱜᱟᱱᱟ ᱢᱚᱦᱚᱞ ᱢᱮᱱᱟᱜ ᱜᱮᱭᱟ ᱛᱚ? ᱢᱟᱹᱡᱷᱤ ᱯᱟᱨᱜᱟᱱᱟ ᱢᱚᱦᱚᱞ ᱦᱚᱲ ᱠᱚ ᱥᱟᱶᱛᱮ, ᱟᱹᱫᱤᱵᱟᱹᱥᱤ ᱠᱚ ᱥᱟᱶᱛᱮ, ᱛᱟᱛᱮ ᱩᱱᱤ ᱫᱚ ᱯᱟᱹᱴᱷᱩᱣᱟᱹ ᱜᱤᱫᱽᱨᱟᱹ ᱠᱟᱱ ᱪᱟᱦᱮ ᱡᱟᱦᱟᱸᱭ ᱠᱟᱱ ᱜᱮ, ᱱᱩᱠᱩ ᱥᱟᱶᱛᱮ ᱥᱚᱵ ᱥᱚᱢᱚᱭ ᱜᱮ ᱢᱮᱱᱟᱭᱟ᱾ 24 ᱜᱷᱚᱱᱴᱟ ᱜᱮ ᱟᱞᱮ ᱫᱚ ᱢᱮᱱᱟᱜ ᱞᱮᱭᱟ᱾ ᱡᱟᱦᱟᱱᱟᱜ ᱜᱮ ᱡᱟᱦᱟᱱᱟᱜ ᱚᱥᱩᱵᱤᱫᱷᱟ ᱦᱩᱭᱩᱜᱼᱟ ᱵᱤᱨᱵᱷᱩᱢ ᱡᱮᱞᱟ ᱨᱮ, ᱟᱞᱮ ᱫᱚ ᱥᱚᱵ ᱥᱚᱢᱚᱭ ᱜᱮᱞᱮ ᱫᱟᱹᱲ ᱥᱩᱨᱩᱜᱼᱟ᱾ ᱱᱚᱣᱟ ᱜᱮ ᱛᱟᱞᱮ ᱟᱞᱮᱭᱟᱜ ᱠᱤᱨᱭᱟᱹ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱱᱚᱣᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱤᱧ ᱥᱤᱣᱲᱤ ᱛᱚᱞᱞᱟᱴ ᱯᱟᱨᱜᱟᱱᱟ ᱵᱟᱵᱟ ᱵᱤᱥᱩ ᱦᱟᱸᱥᱫᱟ᱾ ᱱᱚᱜᱼᱚᱭ ᱡᱮ ᱛᱮᱦᱮᱧ ᱜᱤᱫᱽᱨᱟᱹ ᱠᱚᱣᱟᱜ ᱠᱟᱞᱤᱜᱚᱛᱤ ᱥᱮᱱᱴᱨᱟᱞ ᱦᱳᱥᱴᱮᱞ ᱨᱮᱱ ᱜᱤᱫᱽᱨᱟᱹ ᱠᱚ ᱞᱟᱹᱜᱤᱫ ᱛᱟᱦᱮᱸ ᱨᱮᱭᱟᱜ ᱡᱮ ᱵᱮᱵᱚᱥᱛᱷᱟ ᱦᱩᱭ ᱠᱟᱱ ᱵᱮᱱᱤ ᱢᱟᱫᱷᱚᱵ ᱥᱠᱩᱞ ᱨᱮ, ᱱᱚᱣᱟ ᱫᱚ ᱱᱤᱛ ᱠᱷᱚᱡ ᱫᱚ ᱵᱟᱝ, ᱟᱭᱢᱟ ᱫᱤᱱ ᱠᱷᱚᱡ ᱜᱮ ᱱᱚᱣᱟ ᱨᱮᱭᱟᱜ ᱞᱟᱹᱲᱦᱟᱹᱭ ᱮᱦᱚᱵ ᱟᱠᱟᱱ ᱛᱟᱦᱮᱸᱜᱼᱟ᱾ ᱛᱮᱦᱮᱧ ᱫᱚ ᱟᱫᱚ ᱜᱤᱫᱽᱨᱟᱹ ᱠᱚᱦᱚᱸ ᱨᱟᱹᱥᱠᱟᱹ ᱜᱮᱠᱚ ᱟᱹᱭᱠᱟᱹᱣ ᱮᱫᱟ, ᱠᱩᱲᱤ ᱦᱚᱯᱚᱱ ᱠᱚ ᱨᱟᱹᱥᱠᱟᱹ ᱜᱮᱠᱚ ᱟᱹᱭᱠᱟᱹᱣ ᱮᱫᱟ, ᱪᱮᱫᱟᱜ ᱡᱮ ᱛᱮᱦᱮᱧ ᱫᱚ ᱟᱠᱚᱣᱟᱜ ᱱᱟᱣᱟ ᱦᱳᱥᱴᱮᱞ ᱨᱮ ᱛᱟᱦᱮᱱ ᱞᱟᱹᱜᱤᱫ ᱠᱚ ᱡᱟᱭᱜᱟ ᱠᱚ ᱧᱟᱢ ᱠᱮᱫᱟ᱾ ᱟᱫᱚ ᱱᱚᱣᱟ ᱤᱭᱟᱹᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ, ᱚᱯᱷᱤᱥᱟᱨ ᱥᱚᱸᱜᱮ ᱱᱚᱨᱚᱢ ᱜᱚᱨᱚᱢ ᱨᱚᱲ ᱥᱮ ᱛᱚᱨᱠᱚ ᱵᱤᱛᱚᱨᱠᱚ ᱡᱷᱚᱜᱽᱲᱟ ᱛᱟᱞᱟ ᱛᱮᱜᱮ ᱛᱮᱦᱮᱧ ᱟᱫᱚ ᱛᱚᱲᱤᱜᱷᱚᱲᱤ ᱜᱤᱫᱽᱨᱟᱹ ᱞᱟᱹᱜᱤᱫ ᱵᱮᱵᱚᱥᱛᱷᱟ ᱦᱩᱭ ᱠᱟᱱᱟ᱾ ᱟᱪᱪᱷᱟ, ᱡᱮ ᱱᱩᱠᱩ ᱜᱤᱫᱽᱨᱟᱹ ᱛᱮᱦᱮᱧ ᱫᱚ ᱚᱠᱟ ᱨᱮᱯᱮ ᱤᱫᱤᱭᱮᱫ ᱠᱚᱣᱟ? ᱵᱮᱱᱤ ᱢᱟᱫᱷᱚᱵ ᱨᱮ ᱢᱤᱫᱴᱮᱱ ᱟᱵᱟᱥᱤᱠ ᱦᱳᱥᱴᱮᱞ ᱦᱮᱱᱟᱜᱼᱟ, ᱚᱸᱰᱮ ᱜᱮ ᱩᱱᱠᱩ ᱫᱚ ᱛᱮᱦᱮᱧ ᱤᱫᱤ ᱦᱩᱭᱩᱜ ᱠᱟᱱᱟ᱾ ᱟᱪᱪᱷᱟ, ᱛᱟᱦᱚᱞᱮ ᱚᱱᱟ ᱫᱟᱠᱟ ᱩᱛᱩ ᱠᱚᱨᱮᱱᱟᱜ ᱪᱮᱫ ᱵᱮᱵᱚᱥᱛᱷᱟ ᱠᱚ ᱦᱟᱛᱟᱣ ᱠᱮᱫᱟ ᱛᱮᱦᱮᱧ ᱯᱨᱚᱥᱟᱥᱚᱱ ᱛᱚᱨᱚᱯ ᱠᱷᱚᱡ? ᱫᱟᱠᱟ ᱩᱛᱩ ᱨᱮᱭᱟᱜ ᱵᱮᱵᱚᱥᱛᱷᱟ ᱵᱚᱞᱛᱮ ᱱᱟᱣᱟᱛᱮ ᱥᱤᱞᱤᱱᱰᱟᱨ ᱦᱟᱛᱟᱣ ᱦᱩᱭᱱᱟ, ᱠᱟᱱᱮᱠᱥᱚᱱ ᱦᱚᱸ ᱧᱟᱢ ᱱᱟ, ᱟᱨ ᱵᱟᱨᱭᱟ ᱳᱵᱷᱮᱱ ᱦᱟᱛᱟᱣ ᱦᱩᱭ ᱠᱟᱱᱟ᱾ ᱢᱤᱫ ᱥᱚᱸᱜᱮ ᱛᱮ ᱡᱮᱱᱚ ᱫᱟᱹᱞ ᱟᱨ ᱫᱟᱠᱟ ᱤᱥᱤᱱᱚᱜ, ᱱᱚᱣᱟ ᱨᱮᱭᱟᱜ ᱦᱚᱸ ᱵᱮᱵᱚᱥᱛᱷᱟ ᱦᱩᱭ ᱠᱟᱱᱟ᱾ ᱡᱚᱛᱚ ᱨᱚᱠᱚᱢ ᱵᱮᱵᱚᱥᱛᱷᱟ ᱠᱚᱨᱟᱣ ᱦᱩᱭ ᱠᱟᱱᱟ᱾ ᱡᱚᱛᱚ ᱨᱚᱠᱚᱢ ᱵᱮᱵᱚᱥᱛᱷᱟ ᱠᱚᱨᱟᱣ ᱦᱩᱭ ᱠᱟᱱᱟ᱾ ᱡᱮ ᱱᱩᱠᱩ ᱡᱮ ᱛᱮᱦᱮᱧ ᱱᱩᱠᱩ ᱜᱤᱫᱽᱨᱟᱹ ᱡᱮ ᱱᱚᱰᱮ ᱟᱯᱮ ᱯᱮ ᱤᱭᱟᱹ ᱠᱮᱫ ᱠᱚᱣᱟ, ᱤᱱᱟᱹ ᱛᱟᱭᱚᱢ ᱫᱟᱨᱟᱢ ᱡᱩᱫᱤ ᱡᱮᱠᱳᱱᱳ ᱦᱳᱥᱴᱮᱞ ᱠᱷᱚᱡ ᱡᱟᱦᱟᱱ ᱜᱤᱫᱽᱨᱟᱹ ᱱᱚᱝᱠᱟᱱ ᱮᱴᱠᱮᱴᱚᱬᱮ ᱨᱮᱠᱚ ᱯᱟᱲᱟᱣ ᱠᱚᱜᱼᱟ, ᱛᱟᱦᱚᱞᱮ ᱩᱱᱠᱩ ᱠᱚ ᱪᱮᱛᱟᱱ ᱨᱮ ᱪᱮᱫ ᱪᱤᱱᱛᱟᱹ ᱵᱷᱟᱵᱽᱱᱟ ᱢᱮᱱᱟᱜ ᱛᱟᱯᱮᱭᱟ? ᱱᱚᱣᱟ ᱱᱤᱭᱟᱹ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱤᱣᱲᱤ ᱪᱟᱸᱜᱟ, ᱥᱤᱣᱲᱤ ᱛᱚᱞᱞᱟᱴ ᱯᱟᱨᱜᱟᱱᱟ ᱯᱟᱥᱴᱟ ᱠᱷᱚᱱ ᱟᱨ ᱵᱤᱨᱵᱷᱩᱢ ᱡᱮᱞᱟ ᱨᱮᱭᱟᱜ ᱡᱮ ᱯᱟᱨᱜᱟᱱᱟ ᱢᱚᱦᱚᱞ ᱦᱮᱱᱟᱜᱼᱟ, ᱡᱚᱛᱚ ᱦᱚᱲ ᱢᱤᱫ ᱫᱚᱢ ᱛᱮᱵᱚᱱ ᱠᱟᱹᱢᱤᱭᱟ, ᱢᱤᱫ ᱫᱚᱢ ᱛᱮ ᱱᱚᱣᱟ ᱠᱚᱵᱚᱱ ᱡᱟᱸᱜᱮ ᱞᱮᱠᱷᱟᱡ ᱱᱤᱥᱪᱚᱭ ᱟᱵᱚᱣᱟᱜ ᱦᱳᱥᱴᱮᱞ ᱠᱚᱦᱚᱸ ᱵᱮᱵᱚᱥᱛᱷᱟᱜᱼᱟ᱾ ᱡᱟᱦᱟᱸ ᱠᱚ ᱵᱚᱱᱫᱚ ᱟᱠᱟᱱ ᱚᱱᱟ ᱞᱟᱹᱜᱤᱫ ᱦᱚᱸᱵᱚᱱ ᱨᱚᱲᱟᱵᱚᱱ, ᱨᱚᱯᱚᱲᱟᱵᱚᱱ, ᱞᱟᱹᱲᱦᱟᱹᱭᱟᱵᱚᱱ, ᱛᱟᱦᱚᱞᱮ ᱦᱩᱭᱩᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾